ᱮᱲᱜᱟ ᱦᱚᱲ ᱯᱮ ᱧᱮᱞ ᱟᱠᱟᱫ ᱠᱚᱣᱟ ᱠᱤ? ᱴᱷᱤᱠ ᱚᱱᱠᱟᱱ ᱮᱲᱜᱟ ᱦᱚᱲᱟᱜ ᱜᱮ ᱛᱮᱦᱮᱧ ᱠᱤᱪᱷᱩ ᱩᱯᱨᱩᱢ ᱦᱟᱸᱜ ᱤᱧ ᱞᱟᱹᱭᱟ᱾ ᱢᱮᱱᱫᱚ ᱡᱟᱦᱟᱸᱭ ᱫᱚ ᱞᱚᱡᱤᱠ ᱛᱮ ᱵᱟᱠᱚ ᱪᱟᱞᱟᱜᱼᱟ, ᱡᱟᱦᱟᱸᱭ ᱴᱷᱮᱱ ᱡᱩᱠᱛᱤ ᱵᱟᱝ ᱛᱟᱦᱮᱱᱟ, ᱚᱱᱠᱟᱱ ᱠᱚ ᱦᱚᱲ ᱠᱚ ᱢᱮᱛᱟ ᱠᱚᱣᱟ ᱮᱲᱜᱟ ᱦᱚᱲ, ᱡᱟᱦᱟᱸᱭ ᱫᱚ ᱠᱚᱸᱫᱷᱚ ᱛᱮᱠᱚ ᱪᱟᱞᱟᱜᱼᱟ᱾ ᱠᱳᱱᱳ ᱠᱟᱨᱚᱱ ᱵᱟᱹᱱᱩᱜᱼᱟ, ᱢᱮᱱᱠᱷᱟᱱ ᱮᱱ ᱨᱮᱦᱚᱸ ᱵᱤᱨᱳᱫᱷ ᱦᱩᱭᱩᱜᱚᱜᱼᱟ᱾ ᱥᱟᱱᱛᱟᱞ ᱯᱟᱨᱜᱟᱱᱟ ᱨᱮ ᱴᱷᱤᱠ ᱱᱚᱝᱠᱟᱱᱟᱜ ᱜᱮ ᱜᱷᱚᱴᱚᱱ ᱧᱮᱞᱚᱜᱚᱜ ᱠᱟᱱᱟ᱾ ᱚᱞᱪᱤᱠᱤ ᱨᱮᱱᱟᱜ ᱵᱤᱨᱳᱫᱷ ᱫᱚᱦᱚ ᱞᱮᱫ ᱛᱟᱦᱮᱸᱫ ᱠᱚ, ᱚᱞᱪᱤᱠᱤ ᱨᱮᱱᱟᱜ ᱢᱚᱦᱟ ᱵᱤᱨᱳᱫᱷ ᱯᱨᱚᱫᱚᱨᱥᱚᱱ, ᱡᱩᱫᱤᱭᱳ ᱵᱟᱝ ᱦᱩᱭ ᱠᱟᱱᱟ, ᱠᱮᱱᱥᱮᱞ ᱟᱠᱟᱱ ᱛᱟᱠᱚᱣᱟ, ᱵᱟᱠᱚ ᱦᱩᱭ ᱦᱚᱪᱚ ᱠᱟᱣᱫᱟ᱾ ᱱᱚᱣᱟ ᱵᱷᱟᱜᱮ ᱠᱷᱚᱵᱚᱨ ᱠᱟᱱᱟ᱾ ᱢᱮᱱᱠᱷᱟᱱ ᱚᱞᱪᱤᱠᱤ ᱵᱤᱨᱳᱫᱷ ᱨᱮᱱᱟᱜ ᱠᱟᱨᱚᱱ ᱜᱮ ᱵᱟᱝ ᱪᱮᱫ ᱛᱟᱦᱮᱸ ᱠᱟᱱ ᱛᱟᱠᱚᱣᱟ, ᱪᱮᱫ ᱦᱚᱸ ᱵᱟᱝ ᱛᱟᱦᱮᱸ ᱠᱟᱱᱟ᱾ ᱩᱱᱠᱩ ᱡᱟᱦᱟᱱᱟᱜ ᱜᱮᱢ ᱠᱩᱞᱤ ᱠᱚᱣᱟ, ᱢᱤᱫᱴᱟᱝ ᱜᱮ ᱩᱛᱛᱚᱨ ᱛᱟᱠᱚ ᱟᱠᱚ, ᱡᱮ ᱟᱞᱮ ᱚᱞᱪᱤᱠᱤ ᱵᱟᱞᱮ ᱠᱩᱥᱤᱭᱟᱜᱼᱟ, ᱟᱞᱮ ᱫᱚ ᱚᱞᱪᱤᱠᱤ ᱛᱮ ᱥᱟᱱᱛᱟᱞ ᱯᱟᱨᱜᱟᱱᱟ ᱨᱮᱱᱟᱜ ᱨᱚᱲ ᱵᱟᱹᱲᱤᱡᱚᱜ ᱠᱟᱱ ᱛᱟᱞᱮᱭᱟ᱾ ᱱᱚᱣᱟ ᱜᱮ ᱛᱮᱞᱟ ᱠᱟᱱ ᱛᱟᱠᱚᱣᱟ᱾ ᱢᱮᱱᱠᱷᱟᱱ ᱪᱮᱫ ᱵᱟᱹᱲᱤᱡᱚᱜ ᱠᱟᱱᱟ? ᱠᱚᱭᱮᱠ ᱜᱩᱞᱟᱹ ᱜᱮ ᱩᱱᱠᱩ ᱴᱷᱮᱱ ᱣᱟᱨᱰ ᱢᱮᱱᱟᱜ ᱟᱠᱟᱫᱟ, ᱡᱟᱦᱟᱸ ᱠᱷᱟᱹᱛᱤᱨ ᱛᱮ ᱩᱱᱠᱩ ᱠᱚ ᱢᱮᱱᱟ ᱡᱮ ᱱᱚᱣᱟ ᱛᱮᱞᱮ ᱵᱤᱨᱳᱫᱷ ᱫᱟ, ᱢᱮᱱᱫᱚ ᱫᱟᱜ ᱵᱟᱝ ᱩᱪᱟᱹᱲᱚᱜ ᱠᱟᱱᱟ᱾ ᱩᱲᱤᱥᱥᱟ ᱨᱮᱱ ᱦᱚᱲ ᱟᱹᱞᱤᱧ ᱟᱵᱮᱱ ᱠᱚ ᱨᱚᱲ ᱠᱟᱱᱟ, ᱦᱚᱸ ᱚᱱᱟ ᱠᱚ ᱠᱟᱨᱚᱱ ᱠᱟᱱ ᱛᱟᱠᱚᱣᱟ᱾ ᱪᱚ, ᱱᱚᱣᱟ ᱠᱚ ᱵᱟᱵᱚᱫ ᱛᱮᱵᱚᱱ ᱛᱷᱩᱛᱤᱭᱟ ᱛᱮᱦᱮᱧᱟᱜ ᱮᱞᱮᱢ ᱚᱯᱷᱤᱥᱤᱭᱟᱞ ᱨᱮ᱾ ᱢᱮᱱᱫᱚ ᱫᱩᱢᱠᱟᱹ ᱨᱮ ᱛᱟᱦᱮᱸ ᱠᱟᱱ ᱛᱟᱠᱚᱣᱟ ᱚᱞᱪᱤᱠᱤ ᱵᱟᱵᱚᱫ ᱛᱮ ᱵᱤᱨᱳᱫᱷ ᱯᱨᱚᱫᱚᱨᱥᱚᱱ, ᱢᱚᱦᱟ ᱫᱷᱚᱨᱱᱟ ᱯᱨᱚᱫᱚᱨᱥᱚᱱ᱾ ᱡᱩᱫᱤᱭᱳ ᱚᱱᱟ ᱯᱨᱚᱫᱚᱨᱥᱚᱱ ᱵᱟᱝ ᱦᱩᱭ ᱥᱟᱹᱛ ᱟᱠᱟᱱ ᱛᱟᱠᱚᱣᱟ ᱥᱮ ᱠᱮᱱᱥᱮᱞ ᱟᱠᱟᱱᱟ, ᱢᱮᱱᱠᱷᱟᱱ ᱚᱱᱟ ᱫᱷᱚᱨᱱᱟ ᱯᱨᱚᱫᱚᱨᱥᱚᱱ ᱨᱮ ᱪᱮᱫ ᱢᱮᱱ ᱠᱟᱛᱮ ᱦᱚᱲ ᱠᱚ ᱢᱤᱥᱜᱟᱭᱤᱰ ᱟᱠᱟᱫ ᱠᱚᱣᱟ, ᱱᱚᱣᱟ ᱠᱚ ᱛᱮᱦᱮᱧ ᱫᱤᱥᱚᱢ ᱦᱚᱲ ᱵᱟᱰᱟᱭ ᱨᱮᱱᱟᱜ, ᱥᱮ ᱚᱸᱰᱮ ᱡᱟᱦᱟᱸᱭ ᱠᱚ ᱢᱤᱥᱜᱟᱭᱤᱰ ᱟᱠᱟᱱᱟ ᱩᱱᱠᱩ ᱠᱚᱣᱟᱜ ᱦᱚᱸ ᱵᱟᱰᱟᱭ ᱨᱮᱱᱟᱜ ᱞᱟᱹᱠᱛᱤ ᱢᱮᱱᱟᱜᱼᱟ᱾ 23 ᱜᱚᱴᱟᱝ ᱠᱟᱨᱚᱱ ᱱᱚᱰᱮ ᱠᱚ ᱥᱟᱢᱟᱝ ᱥᱚᱫᱚᱨ ᱞᱮᱫᱟ᱾ ᱢᱤᱫᱴᱟᱝ ᱠᱟᱨᱚᱱ ᱦᱚᱸ ᱤᱱᱠᱟᱹᱱᱟᱜ ᱯᱚᱭᱮᱱᱴ ᱣᱟᱞᱟ ᱵᱟᱹᱱᱩᱜ ᱟᱠᱟᱫᱟ ᱡᱮ ᱡᱟᱦᱟᱸ ᱫᱟᱨᱟᱭ ᱛᱮ ᱢᱚᱱᱮ ᱦᱩᱭᱩᱜᱚᱜᱼᱟ ᱡᱮ ᱦᱮᱸ, ᱚᱞᱪᱤᱠᱤ ᱵᱤᱨᱳᱫᱷ ᱥᱟᱹᱦᱤ ᱠᱟᱹᱢᱤ ᱠᱟᱱ ᱛᱟᱠᱚᱣᱟ᱾ ᱢᱤᱫᱴᱟᱝ ᱚᱱᱠᱟᱱᱟᱜ ᱯᱚᱭᱮᱱᱴ ᱦᱚᱸ ᱵᱟᱹᱱᱩᱜᱼᱟ᱾ ᱱᱚᱣᱟ ᱡᱟᱦᱟᱸ ᱛᱤᱱᱟᱹᱜ ᱯᱚᱭᱮᱱᱴ ᱠᱚ ᱥᱟᱵ ᱨᱟᱠᱟᱵ ᱟᱠᱟᱫᱟ, ᱚᱱᱟ ᱠᱷᱚᱱ ᱢᱤᱫᱴᱟᱝ ᱡᱤᱱᱤᱥ ᱵᱩᱡᱽ ᱧᱟᱢ ᱟᱠᱟᱱᱟ ᱡᱮ ᱥᱟᱱᱛᱟᱞ ᱯᱟᱨᱜᱟᱱᱟ ᱨᱮᱱ ᱡᱟᱦᱟᱸᱭ ᱱᱚᱰᱮ ᱚᱞᱪᱤᱠᱤ ᱠᱚ ᱵᱤᱨᱳᱫᱷ ᱮᱫᱟ, ᱩᱱᱠᱩᱣᱟᱜ ᱢᱳᱴᱤᱵᱷ ᱪᱮᱫ ᱠᱟᱱ ᱛᱟᱠᱚᱣᱟ᱾ ᱢᱤᱫᱴᱟᱝ ᱠᱟᱛᱷᱟ ᱜᱮ ᱱᱚᱰᱮ ᱵᱩᱡᱽ ᱧᱟᱢᱚᱜᱚᱜ ᱠᱟᱱᱟ ᱡᱮ ᱩᱱᱠᱩ ᱫᱚ ᱳᱰᱤᱥᱟ ᱨᱮᱱ ᱦᱚᱲ ᱥᱟᱞᱟᱜ ᱵᱟᱝ ᱯᱚᱴᱟᱜ ᱠᱟᱱ ᱛᱟᱠᱚᱣᱟ᱾ ᱳᱰᱤᱥᱟ ᱨᱮᱱ ᱦᱚᱲ ᱨᱟᱹᱜᱤᱭᱟᱠᱚ ᱠᱟᱱᱟ ᱠᱚ᱾ ᱴᱷᱤᱠ ᱱᱚᱣᱟ ᱠᱟᱛᱷᱟ ᱜᱮ ᱱᱚᱰᱮ ᱦᱤᱡᱩᱜᱚᱜ ᱠᱟᱱᱟ᱾ ᱪᱮᱫᱟᱜ ᱤᱧ ᱢᱮᱱ ᱮᱫᱟ? ᱚᱱᱟ ᱨᱮᱱᱟᱜ ᱠᱤᱪᱷᱩ ᱠᱟᱨᱚᱱ ᱤᱧ ᱢᱮᱱᱫᱟ, ᱢᱮᱱᱫᱚ ᱠᱤᱪᱷᱩ ᱯᱚᱭᱮᱱᱴ ᱟᱨᱠᱤ, ᱩᱱᱠᱩᱣᱟᱜ ᱚᱱᱟ 23 ᱜᱚᱴᱟᱝ ᱠᱟᱨᱚᱱ ᱢᱩᱫᱽᱨᱮ ᱠᱤᱪᱷᱩ ᱜᱚᱴᱟᱝ ᱯᱚᱭᱮᱱᱴ ᱤᱧ ᱞᱟᱹᱭ ᱮᱫᱟ᱾ ᱯᱳᱭᱞᱳ ᱯᱚᱭᱮᱱᱴ ᱜᱮ ᱩᱱᱠᱩᱣᱟᱜ ᱠᱟᱱ ᱛᱟᱠᱚᱣᱟ ᱡᱮ ᱵᱟᱝᱢᱟ ᱚᱞ ᱪᱤᱠᱤ ᱫᱚ ᱳᱰᱤᱥᱟ ᱨᱮᱱ ᱨᱚᱜᱷᱩᱱᱟᱛᱷ ᱢᱩᱨᱢᱩ ᱛᱮᱭᱟᱨ ᱟᱠᱟᱫᱟᱭ ᱩᱲᱤᱥᱥᱟ ᱨᱮᱱ ᱦᱚᱲ ᱥᱟᱱᱛᱟᱲ ᱚᱠᱟ ᱞᱮᱠᱟ ᱠᱚ ᱨᱚᱲᱟ ᱚᱱᱟ ᱞᱮᱠᱟ ᱠᱟᱛᱮ᱾ ᱱᱚᱣᱟ ᱠᱟᱱ ᱛᱟᱠᱚᱣᱟ ᱚᱞᱪᱤᱠᱤ ᱵᱤᱨᱳᱫᱷ ᱨᱮᱱᱟᱜ ᱯᱳᱭᱞᱳ ᱠᱟᱨᱚᱱ᱾ ᱞᱟᱸᱫᱟᱣᱟᱱᱟᱜ ᱢᱤᱫᱴᱟᱝ ᱠᱟᱨᱚᱱ ᱠᱟᱱᱟ᱾ ᱪᱮᱫᱟᱜ ᱵᱟᱢ ᱞᱟᱸᱫᱟᱭᱟ ᱢᱟᱥᱮ? ᱟᱠᱚ ᱚᱞᱪᱤᱠᱤ ᱠᱚ ᱵᱤᱨᱳᱫᱷ ᱠᱮᱫᱟ, ᱚᱱᱟ ᱠᱷᱟᱹᱛᱤᱨ ᱛᱮ ᱴᱷᱤᱠ ᱜᱮᱭᱟᱧ ᱵᱟᱛᱟᱣ ᱠᱮᱫᱟ, ᱢᱮᱱᱠᱷᱟᱱ ᱫᱮᱵᱽᱱᱟᱜᱚᱨᱤ ᱠᱚ ᱥᱟᱯᱳᱨᱴ ᱮᱫᱟ᱾ ᱟᱪᱪᱷᱟ, ᱢᱟᱥᱮ ᱞᱟᱹᱭ ᱯᱮ, ᱫᱮᱵᱽᱱᱟᱜᱚᱨᱤ ᱠᱤ ᱥᱟᱱᱛᱟᱲ ᱯᱟᱨᱜᱟᱱᱟ ᱨᱮᱱ ᱦᱚᱲ ᱠᱚ ᱚᱠᱟ ᱞᱮᱠᱟ ᱥᱟᱱᱛᱟᱲ ᱠᱚ ᱨᱚᱲ ᱠᱟᱱᱟ, ᱚᱱᱟ ᱞᱮᱠᱟ ᱠᱟᱛᱮ ᱫᱮᱵᱽᱱᱟᱜᱚᱨᱤ ᱞᱤᱯᱤ ᱛᱮᱭᱟᱨ ᱟᱠᱟᱱᱟ ᱠᱤ? ᱤᱱᱴᱩᱠᱩᱱ ᱦᱚᱸ ᱵᱩᱡᱽ ᱵᱟᱹᱱᱩᱜ ᱟᱠᱟᱫᱟ, ᱱᱤᱱᱴᱩᱠᱩᱱ ᱵᱤᱪᱟᱹᱨ ᱨᱮᱱᱟᱜ ᱠᱷᱚᱢᱚᱛᱟ ᱵᱟᱹᱱᱩᱜᱼᱟ᱾ ᱱᱚᱣᱟ ᱦᱩᱭᱮᱱ ᱛᱟᱠᱚᱣᱟ ᱯᱳᱭᱞᱳ ᱠᱟᱨᱚᱱ᱾ ᱫᱚᱥᱟᱨ ᱠᱟᱨᱚᱱ ᱠᱚ ᱚᱞ ᱟᱠᱟᱫᱟ ᱡᱮ ᱵᱟᱝᱢᱟ ᱱᱚᱣᱟ ᱞᱤᱯᱤ ᱫᱚ ᱥᱟᱱᱛᱟᱞ ᱯᱟᱨᱜᱟᱱᱟ ᱨᱮᱱ ᱥᱟᱱᱛᱟᱞ ᱠᱚ ᱞᱟᱹᱜᱤᱫ ᱚᱥᱩᱫᱷ ᱜᱮᱭᱟ ᱟᱨ ᱥᱟᱱᱛᱟᱞ ᱠᱚᱣᱟᱜ ᱵᱷᱟᱥᱟ ᱫᱚᱭ ᱵᱮᱲᱵᱟᱠ ᱮᱫᱟ᱾ ᱞᱤᱯᱤ ᱛᱮ ᱪᱮᱫ ᱞᱮᱠᱟ ᱵᱷᱟᱥᱟᱭ ᱵᱮᱲᱵᱟᱠ ᱮᱫᱟ? ᱚᱱᱟ ᱢᱟ ᱫᱮᱵᱽᱱᱟᱜᱚᱨᱤ ᱛᱮ ᱥᱟᱱᱛᱟᱲᱤ ᱵᱷᱟᱥᱟᱭ ᱵᱮᱲᱵᱟᱠ ᱮᱫᱟ᱾ ᱵᱟᱝᱞᱟ ᱯᱟᱹᱨᱥᱤ ᱛᱮ, ᱢᱟᱱᱮ ᱵᱟᱝᱞᱟ ᱪᱤᱠᱤ ᱛᱮ ᱥᱟᱱᱛᱟᱲᱤ ᱯᱟᱹᱨᱥᱤ ᱵᱮᱲᱵᱟᱠ ᱮᱫᱟ᱾ ᱫᱮᱵᱽᱱᱟᱜᱚᱨᱤ ᱞᱤᱯᱤ ᱛᱮ ᱥᱟᱱᱛᱟᱲᱤ ᱯᱟᱹᱨᱥᱤ ᱵᱮᱲᱵᱟᱠ ᱮᱫᱟ᱾ ᱱᱚᱣᱟ ᱦᱩᱭ ᱫᱟᱲᱮᱭᱟᱜᱼᱟ᱾ ᱢᱮᱱᱠᱷᱟᱱ ᱚᱞᱪᱤᱠᱤ ᱞᱤᱯᱤ ᱛᱮ ᱪᱮᱫ ᱞᱮᱠᱟᱨᱮ ᱵᱮᱲᱵᱟᱠ ᱮᱫᱟ? ᱢᱤᱫᱴᱟᱝ ᱦᱚᱸᱛᱚ ᱠᱟᱨᱚᱱ ᱫᱚ ᱥᱟᱹᱦᱤ ᱵᱟᱹᱱᱩᱜ ᱟᱠᱟᱫᱟ᱾ ᱛᱮᱥᱟᱨ ᱠᱟᱨᱚᱱ ᱠᱚ ᱚᱞ ᱟᱠᱟᱫᱟ ᱡᱮ ᱚᱞᱪᱤᱠᱤ ᱞᱤᱯᱤ ᱨᱮᱫᱚ 30 ᱜᱚᱴᱮᱱ ᱟᱠᱷᱚᱨ ᱢᱮᱱᱟᱜᱼᱟ, ᱛᱩᱨᱩᱭ ᱜᱚᱴᱮᱱ ᱥᱚᱨ ᱵᱚᱨᱱᱚ ᱟᱨ 24 ᱜᱚᱴᱮᱱ, ᱢᱮᱱᱫᱚ 24 ᱜᱚᱴᱮᱱ ᱦᱩᱭᱩᱜ ᱠᱟᱱᱟ ᱵᱮᱧᱡᱚᱱ ᱵᱚᱨᱱᱚ᱾ ᱚᱱᱟ ᱤᱭᱟᱹᱛᱮ ᱥᱟᱱᱛᱟᱞᱤ ᱵᱷᱟᱥᱟ ᱵᱟᱭ ᱯᱩᱥᱴᱟᱹᱣ ᱦᱚᱪᱚᱭᱮᱫᱟ, ᱵᱟᱭ ᱯᱩᱥᱴᱟᱹᱣ ᱦᱚᱪᱚᱭᱮᱫᱟ᱾ ᱢᱟᱱᱮ ᱛᱤᱱᱟᱹᱜ ᱞᱮᱞᱦᱟ ᱦᱚᱲ ᱦᱩᱭ ᱞᱮᱱᱠᱷᱟᱱ ᱱᱚᱣᱟ ᱠᱚ ᱞᱚᱡᱤᱠ ᱥᱮ ᱱᱚᱣᱟ ᱠᱚ ᱡᱩᱠᱛᱤ ᱠᱚ ᱮᱢᱟ᱾ ᱚᱞᱪᱤᱠᱤ ᱡᱩᱫᱤᱢ ᱪᱮᱫ ᱠᱮᱭᱟ, ᱥᱮ ᱛᱤᱱᱟᱹᱜ ᱫᱤᱱ ᱯᱮ ᱵᱤᱨᱳᱫᱷ ᱫᱟ, ᱩᱱᱟᱹᱜ ᱫᱤᱱ ᱛᱮ ᱡᱩᱫᱤ ᱚᱞᱪᱤᱠᱤ ᱯᱮ ᱪᱮᱫ ᱠᱮᱭᱟ, ᱠᱚᱢ ᱥᱮ ᱠᱚᱢ ᱵᱩᱡᱽ ᱫᱟᱲᱮᱭᱟᱜ ᱠᱮᱭᱟ ᱯᱮ ᱡᱮ 30 ᱜᱚᱴᱮᱱ ᱡᱟᱦᱟᱸ ᱯᱮ ᱢᱮᱱ ᱫᱟ ᱥᱮ, 30 ᱜᱚᱴᱮᱱ ᱢᱮᱱᱟᱜ ᱟᱠᱟᱫᱟ ᱟᱠᱷᱚᱨ, ᱚᱱᱟ 30 ᱜᱚᱴᱮᱱ ᱛᱮ ᱴᱷᱟᱢ ᱴᱷᱟᱢ ᱥᱟᱱᱛᱟᱲᱤ ᱨᱚᱲᱮ ᱯᱩᱥᱴᱟᱹᱣ ᱮᱫᱟ᱾ ᱟᱨ ᱢᱚᱬᱮ ᱜᱚᱴᱟᱝ ᱡᱟᱯᱟᱜ ᱪᱤᱠᱤ ᱢᱮᱱᱟᱜ ᱟᱠᱟᱫᱟ, ᱱᱚᱣᱟ ᱠᱚᱛᱮ ᱴᱷᱟᱢ ᱴᱷᱟᱢᱮ ᱯᱩᱥᱴᱟᱹᱣ ᱮᱫᱟ᱾ ᱚᱠᱟ ᱴᱷᱮᱱ ᱵᱟᱝ ᱯᱩᱥᱴᱟᱹᱣ ᱟᱯᱮ ᱠᱟᱱᱟ? ᱛᱤᱦᱤᱧ ᱱᱚᱰᱮᱧ ᱞᱟᱹᱭ ᱟᱯᱮ ᱠᱟᱱᱟ ᱡᱮ ᱟᱯᱮ ᱯᱮ ᱢᱮᱱᱟ ᱵᱟᱝ ᱡᱮ ᱢᱮᱫ, ᱫᱟᱜ, ᱚᱱᱟ ᱠᱚ ᱵᱟᱝ ᱯᱩᱥᱴᱟᱹᱣ ᱟᱯᱮ ᱠᱟᱱᱟ᱾ ᱢᱮᱫ ᱨᱮᱱᱟᱜ ᱥᱯᱮᱞᱤᱝ ᱪᱮᱫ ᱵᱚᱱ ᱚᱞᱟ ᱪᱤᱠᱤᱛᱮ? ᱟᱢ, ᱮ, ᱩᱫ, ᱢᱮᱫ᱾ ᱚᱱᱟ ᱡᱚᱠᱷᱚᱱ ᱢᱮᱫ ᱮᱢ ᱩᱪᱷᱨᱟᱹᱣ ᱦᱚᱪᱚᱭᱟ, ᱩᱱᱫᱚ ᱟᱢ, ᱮ, ᱩᱫ, ᱚᱦᱚᱫ᱾ ᱟᱢ, ᱮ, ᱩᱫ ᱥᱟᱞᱟᱜ ᱚᱦᱚᱫ ᱡᱳᱜᱚᱜᱼᱟ, ᱛᱚᱵᱮ ᱚᱱᱟ ᱢᱮᱫ ᱩᱪᱷᱨᱟᱹᱜᱼᱟ᱾ ᱪᱤᱠᱤ ᱯᱮ ᱥᱮᱬᱟ ᱞᱮᱠᱷᱟᱱ ᱯᱮ ᱦᱟᱹᱴᱤᱧ ᱯᱮ ᱵᱩᱡᱽ ᱫᱟᱲᱮᱭᱟᱜ ᱠᱮᱭᱟ ᱡᱮ ᱱᱚᱣᱟ ᱫᱚ ᱠᱮᱪᱮᱫ ᱟᱲᱟᱝ ᱠᱟᱱᱟ, ᱱᱚᱣᱟ ᱯᱟᱨᱦᱟᱲ ᱠᱮᱪᱮᱫ ᱟᱲᱟᱝ ᱠᱟᱱᱟ᱾ ᱠᱚᱢ ᱥᱮ ᱠᱚᱢ ᱪᱮᱫ ᱯᱮ, ᱵᱮᱥᱤ ᱫᱤᱱ ᱵᱟᱝ ᱞᱟᱜᱟᱜᱼᱟ, 3 ᱫᱤᱱ ᱡᱚᱛᱷᱮᱥᱴᱚ ᱠᱟᱱᱟ ᱪᱤᱠᱤ ᱪᱮᱢᱮᱫ ᱛᱮ᱾ 3 ᱫᱤᱱ, ᱯᱮᱭᱟ ᱫᱤᱱ ᱡᱚᱛᱷᱮᱥᱴᱚ ᱠᱟᱱᱟ᱾ ᱟᱯᱮ ᱯᱮ ᱢᱮᱱᱟ ᱫᱟᱜᱽ ᱩᱪᱨᱟᱹᱜ ᱠᱟᱱᱟ᱾ ᱪᱤᱠᱟᱹ ᱞᱮᱠᱟᱨᱮ ᱩᱪᱨᱟᱹᱜ ᱠᱟᱱᱟ? ᱜᱚ ᱪᱚᱭᱟᱯᱮ, ᱜᱚ ᱫᱚ ᱚᱠᱟᱨᱮ ᱯᱮ ᱧᱟᱢ ᱮᱫᱟ? ᱥᱟᱱᱛᱟᱲᱤ ᱨᱮ ᱜᱚ ᱜᱮ ᱵᱟᱹᱱᱩᱜ ᱟᱠᱟᱫᱟ ᱤᱱᱠᱟᱹ᱾ ᱟᱠᱚ ᱜᱚ ᱟᱠᱷᱟᱨ ᱜᱮ ᱵᱟᱹᱱᱩᱜ ᱟᱠᱟᱫᱟ, ᱚᱱᱟ ᱫᱚ ᱚᱜ ᱠᱟᱱᱟ᱾ ᱫᱟᱜ ᱨᱮᱱᱟᱜ ᱡᱟ ᱥᱯᱮᱞᱤᱝ ᱥᱟᱱᱛᱟᱲᱤ ᱛᱮ ᱚᱞᱚᱜᱼᱟ, ᱩᱫ ᱟ ᱚᱜ, ᱦᱩᱭᱱᱟ ᱫᱟᱜ᱾ ᱟᱨ ᱟᱯᱮ ᱡᱟᱦᱟᱸ ᱫᱟᱜᱽ ᱫᱟᱜᱽ ᱯᱮ ᱢᱮᱱᱫᱟ ᱥᱮ, ᱩᱫ ᱟ ᱚᱜ ᱡᱳᱜᱽ ᱚᱦᱚᱫ, ᱛᱚᱵᱮ ᱡᱟᱹᱱᱤᱡ ᱫᱟᱜᱽ᱾ ᱦᱚᱸᱜᱼᱚᱭ ᱡᱟᱦᱟᱸ ᱥᱟᱭᱤᱰ ᱨᱮ ᱚᱞ ᱨᱟᱠᱟᱵ ᱠᱟᱱᱟ ᱥᱮ, ᱱᱚᱣᱟ ᱚᱞ ᱧᱮᱞ ᱠᱟᱛᱮ ᱪᱮᱫ ᱯᱮ, ᱛᱤᱨᱮ ᱫᱟᱜ ᱩᱪᱨᱟᱹᱜ ᱠᱟᱱᱟ ᱟᱨ ᱛᱤᱨᱮ ᱫᱟᱜᱽ ᱩᱪᱨᱟᱹᱜ ᱠᱟᱱᱟ, ᱚᱱᱟ ᱚᱦᱚᱫ ᱨᱮᱱᱟᱜ ᱛᱤᱱᱟᱹᱜ ᱮᱦᱮᱢ ᱵᱷᱩᱢᱤᱠᱟ ᱢᱮᱱᱟᱜ ᱟᱠᱟᱫᱟ, ᱚᱱᱟ ᱵᱟᱰᱟᱭ ᱞᱟᱹᱠᱛᱤ ᱠᱟᱱ ᱛᱟᱵᱚᱱᱟ᱾ ᱳᱰᱤᱥᱟ ᱨᱮᱱ ᱦᱚᱲ ᱵᱮᱱ ᱵᱤᱱ ᱠᱚ ᱨᱚᱲᱟ, ᱡᱷᱟᱲᱠᱷᱚᱸᱰ ᱨᱮᱱ ᱦᱚᱸ ᱠᱤᱪᱷᱩ ᱠᱚ ᱨᱚᱲᱟ, ᱵᱮᱝᱜᱚᱞ ᱯᱚᱱᱚᱛ ᱨᱮᱱ ᱦᱚᱸ ᱠᱤᱪᱷᱩ ᱦᱚᱲ ᱠᱚ ᱨᱚᱲᱟ᱾ ᱢᱮᱱᱫᱚ ᱩᱱᱠᱩ ᱢᱟᱹᱱ ᱮᱢ ᱞᱮᱠᱟᱛᱮ ᱵᱮᱱ ᱵᱤᱱ ᱠᱚ ᱨᱚᱲᱟ, ᱡᱩᱫᱤᱭᱳ ᱡᱮ ᱠᱳᱱᱳ ᱦᱚᱲ ᱥᱟᱞᱟᱜ ᱵᱮᱱ ᱵᱤᱱ ᱨᱚᱲ ᱩᱪᱤᱛ ᱵᱟᱝ ᱠᱟᱱᱟ᱾ ᱴᱷᱤᱠᱟᱹᱱ ᱜᱮᱭᱟ, ᱵᱟᱝ ᱠᱟᱱᱟ ᱩᱪᱤᱛ᱾ ᱚᱱᱟ ᱫᱚ ᱥᱟᱹᱜᱟᱹᱭ ᱨᱮᱵᱚᱱ ᱨᱚᱲᱟ, ᱵᱟᱯᱞᱟ ᱥᱟᱹᱜᱟᱹᱭ ᱨᱮᱵᱚᱱ ᱨᱚᱲᱟ᱾ ᱢᱮᱱᱠᱷᱟᱱ ᱚᱱᱟ ᱠᱷᱟᱹᱛᱤᱨ ᱛᱮ ᱟᱯᱮ ᱪᱤᱠᱤ ᱯᱮ ᱵᱤᱨᱳᱫ ᱮᱫᱟ, ᱞᱮᱞᱦᱟ ᱦᱚᱲ ᱞᱮᱠᱟ ᱞᱚᱡᱤᱠ ᱯᱮ ᱮᱢ ᱮᱫᱟ᱾ ᱢᱚᱬᱮᱭᱟᱱᱟᱜ ᱱᱩᱠᱩᱣᱟᱜ ᱡᱟᱦᱟᱸ ᱯᱚᱭᱮᱱᱴ ᱠᱟᱱ ᱛᱟᱠᱚᱣᱟ, ᱡᱮ ᱳᱰᱤᱥᱟ ᱨᱮᱫᱚ ᱱᱤᱛ ᱦᱟᱹᱵᱤᱡ ᱚᱞ ᱪᱤᱠᱤ ᱪᱮᱫᱟᱜ ᱵᱟᱝ ᱞᱟᱹᱜᱩ ᱞᱮᱱᱟ ᱟᱨ ᱡᱷᱟᱲᱠᱷᱚᱸᱰ ᱨᱮᱫᱚ ᱠᱚ ᱠᱷᱚᱡᱚᱜ ᱠᱟᱱᱟ ᱨᱟᱡᱽᱵᱷᱟᱥᱟ ᱪᱮᱫᱟᱜ? ᱟᱨᱮ, ᱳᱰᱤᱥᱟ ᱨᱮ ᱵᱟᱝ ᱞᱟᱹᱜᱩ ᱟᱠᱟᱱᱟ ᱱᱤᱛ ᱜᱟᱯᱟ, ᱢᱟᱱᱮ ᱪᱮᱫᱟᱜ ᱵᱟᱝ ᱞᱟᱹᱜᱩ ᱠᱟᱱᱟ ᱱᱚᱣᱟ ᱵᱩᱡᱽ ᱦᱩᱭᱩᱜᱚᱜᱼᱟ᱾ ᱳᱰᱤᱥᱟ ᱨᱮ ᱨᱟᱡᱽᱵᱷᱟᱥᱟ ᱪᱮᱫᱟᱜ ᱵᱟᱝ ᱦᱩᱭ ᱟᱠᱟᱱᱟ? ᱠᱟᱨᱚᱱ ᱳᱰᱤᱥᱟ ᱡᱟᱦᱟᱸ ᱥᱴᱮᱴ ᱠᱚᱨᱮᱱᱟᱜ ᱦᱟᱹᱴᱤᱧ ᱢᱮᱱᱟᱜ ᱟᱠᱟᱫᱟ, ᱡᱟᱦᱟᱸ ᱯᱚᱱᱚᱛ ᱠᱚ ᱦᱟᱹᱴᱤᱧ ᱟᱠᱟᱱᱟ, ᱳᱰᱤᱥᱟ ᱯᱚᱱᱚᱛ ᱳᱰᱤᱭᱟ ᱯᱟᱹᱨᱥᱤ ᱞᱟᱹᱜᱤᱫ ᱦᱟᱹᱴᱤᱧ ᱟᱠᱟᱱᱟ, ᱵᱮᱝᱜᱚᱞ ᱯᱚᱱᱚᱛ ᱵᱟᱝᱞᱟ ᱯᱟᱹᱨᱥᱤ ᱞᱟᱹᱜᱤᱫ ᱦᱟᱹᱴᱤᱧ ᱟᱠᱟᱱᱟ, ᱟᱥᱟᱢ ᱯᱚᱱᱚᱛ ᱟᱥᱟᱢᱤᱥ ᱯᱟᱹᱨᱥᱤ ᱞᱟᱹᱜᱤᱫ ᱦᱟᱹᱴᱤᱧ ᱟᱠᱟᱱᱟ, ᱜᱩᱡᱽᱨᱟᱴ ᱯᱚᱱᱚᱛ ᱜᱩᱡᱽᱨᱟᱴᱤ ᱯᱟᱹᱨᱥᱤ ᱞᱟᱹᱜᱤᱫ ᱦᱟᱹᱴᱤᱧ ᱟᱠᱟᱱᱟ᱾ ᱯᱟᱹᱨᱥᱤ ᱞᱮᱠᱟᱛᱮ ᱥᱴᱮᱴ ᱨᱮᱱᱟᱜ ᱦᱟᱹᱴᱤᱧ ᱦᱩᱭ ᱟᱠᱟᱱᱟ᱾ ᱩᱱᱟᱹᱜ ᱜᱟᱱ ᱯᱮ ᱚᱞ ᱯᱟᱲᱦᱟᱣ ᱟᱠᱟᱫ ᱛᱟᱵᱚᱱᱟ, ᱤᱱᱴᱩᱠᱩᱱ ᱫᱚ ᱨᱤᱥᱟᱨᱪ ᱛᱟᱵᱚᱱ ᱯᱮ, ᱛᱟᱨᱯᱚᱨᱮ ᱵᱤᱨᱳᱫ ᱯᱮ᱾ ᱡᱷᱟᱲᱠᱷᱚᱸᱰ ᱦᱟᱹᱴᱤᱧ ᱟᱠᱟᱱᱟ ᱥᱟᱱᱛᱟᱲ ᱠᱚ ᱞᱟᱹᱜᱤᱫ, ᱥᱟᱱᱛᱟᱲᱤ ᱨᱟᱡᱽᱵᱷᱟᱥᱟ ᱛᱮᱭᱟᱨᱚᱜ ᱢᱟ ᱥᱮ ᱯᱟᱹᱨᱥᱤ ᱟᱫᱷᱟᱨ ᱛᱮ ᱡᱷᱟᱲᱠᱷᱚᱸᱰ ᱯᱚᱱᱚᱛ ᱧᱟᱢ ᱟᱠᱟᱱᱟ᱾ ᱛᱚ ᱚᱸᱰᱮ ᱨᱟᱡᱽᱵᱷᱟᱥᱟ ᱵᱟᱝ ᱠᱷᱚᱡᱚᱜ ᱠᱷᱟᱱ ᱚᱠᱚᱭ ᱠᱷᱚᱡᱚᱜᱼᱟ? ᱛᱚ ᱚᱱᱟ ᱠᱷᱟᱹᱛᱤᱨ ᱛᱮᱜᱮ ᱚᱸᱰᱮ ᱠᱷᱚᱡᱚᱜ ᱦᱩᱭᱩᱜ ᱠᱟᱱᱟ᱾ ᱟᱯᱮᱭᱟᱜ ᱞᱟᱹᱲᱦᱟᱹᱭ ᱱᱚᱣᱟ ᱵᱟᱵᱚᱫ ᱛᱮ ᱦᱩᱭ ᱫᱚᱨᱠᱟᱨ ᱠᱟᱱᱟ ᱡᱮ ᱪᱮᱫᱟᱜ ᱡᱷᱟᱲᱠᱷᱚᱸᱰ ᱨᱮ ᱨᱟᱡᱽᱵᱷᱟᱥᱟ ᱥᱟᱱᱛᱟᱲᱤ ᱵᱟᱝ ᱦᱩᱭᱩᱜᱚᱜ ᱠᱟᱱᱟ᱾ ᱢᱮᱱᱠᱷᱟᱱ ᱞᱮᱞᱦᱟ ᱦᱚᱲ ᱞᱮᱠᱟ ᱚᱞᱪᱤᱠᱤ ᱯᱮ ᱯᱨᱚᱴᱮᱥᱴ ᱮᱫᱟ᱾ ᱱᱤᱛ ᱦᱟᱹᱵᱤᱡ ᱟᱯᱮ ᱵᱟᱯᱮ ᱴᱷᱤᱠᱟᱹ ᱫᱟᱲᱮ ᱠᱟᱣᱫᱟ ᱡᱮ ᱟᱯᱮ ᱪᱮᱫ ᱯᱮ ᱯᱨᱚᱴᱮᱥᱴ ᱮᱫᱟ᱾ ᱚᱞᱪᱤᱠᱤ ᱯᱮ ᱯᱨᱚᱴᱮᱥᱴ ᱮᱫᱟ ᱥᱮ ᱵᱷᱟᱥᱟ ᱯᱮ ᱯᱨᱚᱴᱮᱥᱴ ᱮᱫᱟ ᱥᱮ ᱥᱟᱶᱛᱟ ᱯᱮ ᱯᱨᱚᱴᱮᱥᱴ ᱮᱫᱟ ᱥᱮ ᱥᱮᱨᱣᱟ ᱯᱮ ᱯᱨᱚᱴᱮᱥᱴ ᱮᱫᱟ? ᱪᱮᱫᱟᱜ ᱤᱧ ᱢᱮᱱᱫᱟ? ᱟᱯᱮᱭᱟᱜ ᱱᱚᱰᱮ ᱡᱟᱦᱟᱸ ᱚᱞ ᱢᱮᱱᱟᱜ ᱛᱟᱯᱮᱭᱟ ᱯᱚᱭᱮᱱᱴ ᱡᱮ ᱳᱰᱤᱥᱟ ᱨᱮᱫᱚ ᱢᱤᱫ ᱯᱟᱹᱨᱤᱥ ᱨᱮᱠᱚ ᱵᱟᱯᱞᱟᱜ ᱠᱟᱱᱟ᱾ ᱦᱮᱸ, ᱦᱩᱭᱩᱜᱚᱜ ᱠᱟᱱᱟ, ᱢᱤᱫ ᱯᱟᱹᱨᱤᱥ ᱨᱮᱠᱚ ᱵᱟᱯᱞᱟᱜ ᱠᱟᱱᱟ, ᱢᱤᱫ ᱵᱟᱨ ᱴᱷᱟᱶ ᱠᱚᱨᱮ ᱦᱩᱭᱩᱜᱚᱜ ᱠᱟᱱ ᱜᱮᱭᱟ, ᱡᱩᱫᱤᱭᱳ ᱩᱪᱤᱛ ᱫᱚ ᱵᱟᱝ ᱠᱟᱱᱟ᱾ ᱢᱮᱱᱠᱷᱟᱱ ᱚᱱᱟ ᱢᱤᱫ ᱯᱟᱹᱨᱤᱥ ᱨᱮᱠᱚ ᱵᱟᱯᱞᱟ ᱞᱮᱱᱠᱷᱟᱱ ᱥᱟᱶᱛᱟ ᱨᱮᱱᱟᱜ ᱪᱮᱫ ᱨᱤᱛᱤ ᱢᱮᱱᱟᱜ ᱟᱠᱟᱫᱟ, ᱪᱮᱫ ᱨᱮᱣᱟᱡᱽ ᱢᱮᱱᱟᱜ ᱟᱠᱟᱫᱟ, ᱪᱮᱫ ᱟᱹᱨᱤᱪᱟᱹᱞᱤ ᱢᱮᱱᱟᱜ ᱟᱠᱟᱫᱟ, ᱡᱟᱛᱮ ᱚᱱᱟ ᱠᱟᱹᱢᱤ ᱦᱚᱨᱟ ᱪᱤᱠᱟᱹᱲᱚᱜ ᱢᱟ᱾ ᱠᱚᱢ ᱥᱮ ᱠᱚᱢ ᱱᱤᱭᱟᱹ ᱥᱟᱶᱛᱟ ᱵᱟᱵᱚᱫ ᱛᱮ ᱵᱟᱰᱟᱭ ᱫᱚᱦᱚᱭ ᱯᱮ᱾ ᱢᱤᱫ ᱯᱟᱹᱨᱤᱥ ᱨᱮ ᱡᱩᱫᱤ ᱠᱚ ᱵᱟᱯᱞᱟᱜᱼᱟ, ᱥᱮᱨᱮᱧ ᱛᱟᱞᱟᱛᱮ ᱛᱤᱱᱟᱹᱜ ᱠᱚ ᱮᱜᱮᱨ ᱠᱚᱣᱟ ᱵᱟᱲᱟᱭᱟᱯᱮ? ᱥᱟᱠᱟᱢ ᱨᱮᱱ ᱵᱟᱹᱦᱩ ᱡᱟᱶᱟᱭ ᱵᱮᱱᱟᱣ ᱠᱟᱛᱮ ᱛᱤᱱᱟᱹᱜ ᱠᱚ ᱮᱜᱮᱨ ᱠᱚᱣᱟ ᱥᱮᱨᱮᱧ ᱛᱟᱞᱟᱛᱮ? ᱮᱜᱮᱨ ᱠᱚᱣᱟ ᱠᱚ ᱡᱮ ᱯᱷᱟᱞᱱᱟ ᱫᱚ ᱵᱚᱠᱚᱢ ᱴᱷᱮᱱ ᱥᱮ ᱫᱟᱫᱟᱢ ᱴᱷᱮᱱ ᱜᱮᱢ ᱰᱷᱩᱠᱟᱹᱣ ᱮᱱᱟ, ᱦᱚᱲ ᱵᱟᱢ ᱧᱟᱢ ᱞᱮᱫ ᱠᱚᱣᱟ᱾ ᱥᱮᱨᱮᱧ ᱛᱟᱞᱟᱛᱮ ᱠᱚ ᱮᱜᱮᱨ ᱠᱚᱣᱟ᱾ ᱛᱚ ᱱᱤᱭᱟᱹ ᱴᱩᱠᱩᱱ ᱦᱚᱸ ᱟᱯᱮᱭᱟᱜ ᱵᱟᱰᱟᱭ ᱵᱟᱹᱱᱩᱜᱼᱟ ᱥᱟᱶᱛᱟ ᱵᱟᱵᱚᱫ ᱛᱮ? ᱱᱚᱰᱮ ᱟᱨᱦᱚᱸ ᱢᱤᱫᱴᱟᱝ ᱠᱟᱛᱷᱟ ᱚᱞ ᱟᱠᱟᱫᱟ ᱯᱮ ᱡᱮ ᱵᱟᱝᱢᱟ ᱩᱲᱤᱥᱥᱟ ᱨᱮᱱ ᱦᱚᱲ ᱫᱚ, ᱥᱟᱱᱛᱟᱲ ᱫᱚ ᱯᱟᱹᱦᱤᱞ ᱟᱠᱚᱨᱮᱱ ᱠᱩᱲᱤ ᱥᱮᱛᱟ ᱥᱟᱶ ᱠᱚ ᱵᱟᱯᱞᱟᱭᱮᱫ ᱠᱚᱣᱟ᱾ ᱢᱮᱱᱠᱷᱟᱱ ᱥᱩᱫᱷᱩ ᱩᱲᱤᱥᱥᱟ ᱫᱚ ᱵᱟᱝ, ᱡᱟᱦᱟᱸ ᱨᱮᱜᱮ ᱥᱟᱱᱛᱟᱲ ᱢᱮᱱᱟᱜ ᱠᱚ, ᱩᱱᱠᱩᱣᱟᱜ ᱯᱟᱹᱛᱭᱟᱹᱣ ᱠᱟᱱ ᱛᱟᱠᱚᱣᱟ᱾ ᱛᱤᱱ ᱚᱠᱛᱚ ᱨᱮ ᱱᱚᱣᱟ ᱯᱟᱹᱛᱭᱟᱹᱣ ᱦᱤᱡᱩᱜᱚᱜᱼᱟ? ᱥᱮᱛᱟ ᱥᱟᱞᱟᱜ ᱵᱟᱯᱞᱟ, ᱫᱟᱹᱭᱦᱟᱹ ᱫᱟᱨᱮ ᱥᱟᱞᱟᱜ ᱵᱟᱯᱞᱟ ᱛᱤᱱ ᱚᱠᱛᱚ ᱨᱮ ᱦᱩᱭᱩᱜᱚᱜᱼᱟ? ᱱᱚᱣᱟ ᱦᱚᱸ ᱡᱩᱫᱤ ᱵᱟᱯᱮ ᱨᱤᱥᱟᱨᱪ ᱟᱠᱟᱫᱟ, ᱵᱟᱯᱮ ᱵᱟᱰᱟᱭ ᱟᱠᱟᱫᱟ, ᱮᱸᱰᱮᱠᱷᱟᱱ ᱛᱚ ᱱᱚᱣᱟ ᱯᱚᱭᱮᱱᱴ ᱨᱟᱠᱟᱵ ᱨᱮᱱᱟᱜ ᱠᱟᱛᱷᱟ ᱜᱮ ᱵᱟᱝ ᱠᱟᱱ ᱛᱟᱯᱮᱭᱟ᱾ ᱠᱟᱨᱚᱱ ᱫᱚ ᱦᱩᱭᱩᱜᱚᱜ ᱠᱟᱱᱟ ᱡᱮ ᱥᱟᱱᱛᱟᱲ ᱦᱚᱯᱚᱱᱟᱜ ᱯᱟᱹᱛᱭᱟᱹᱣ ᱢᱮᱱᱟᱜᱼᱟ, ᱡᱟᱱᱟᱢ ᱪᱷᱚᱴ ᱡᱩᱫᱤ ᱪᱮᱛᱟᱱ ᱰᱟᱴᱟ ᱞᱟᱦᱟ ᱚᱢᱚᱱᱚᱜᱚᱜᱼᱟ, ᱩᱱᱠᱷᱟᱱ ᱜᱮ ᱦᱚᱭ ᱥᱮᱛᱟ ᱥᱟᱶ ᱵᱟᱠᱷᱟᱱ ᱫᱟᱹᱭᱦᱟᱹ ᱫᱟᱨᱮ ᱥᱟᱞᱟᱜ ᱠᱚ ᱵᱟᱯᱞᱟ ᱠᱚᱣᱟ᱾ ᱱᱚᱣᱟ ᱫᱚ ᱟᱯᱮ ᱟᱸᱫᱷᱟ ᱯᱟᱹᱛᱭᱟᱹᱣ ᱯᱮ ᱢᱮᱱ ᱫᱟᱲᱮᱭᱟᱜᱼᱟ, ᱢᱮᱱᱠᱷᱟᱱ ᱥᱟᱶᱛᱟ ᱨᱮᱱᱟᱜ ᱢᱤᱫᱴᱟᱝ ᱯᱟᱹᱛᱭᱟᱹᱣ ᱠᱟᱱᱟ᱾ ᱡᱩᱫᱤ ᱵᱮᱫᱷᱤ ᱯᱮ ᱢᱚᱱᱮᱭᱟ, ᱵᱮᱫᱷᱤ ᱦᱚᱸ ᱠᱟᱱᱟ᱾ ᱡᱩᱫᱤ ᱞᱚᱡᱤᱠ ᱯᱮ ᱯᱟᱸᱡᱟᱭᱟ, ᱞᱚᱡᱤᱠ ᱦᱚᱸ ᱯᱮ ᱧᱟᱢᱟ᱾ ᱢᱮᱱᱠᱷᱟᱱ ᱠᱟᱛᱷᱟ ᱫᱚ ᱦᱩᱭᱩᱜᱚᱜ ᱠᱟᱱᱟ, ᱟᱯᱮ ᱚᱱᱟ ᱠᱷᱟᱹᱛᱤᱨ ᱚᱞᱪᱤᱠᱤ ᱯᱮ ᱵᱤᱨᱳᱫ ᱮᱫᱟ᱾ ᱱᱚᱣᱟ ᱠᱟᱛᱷᱟ ᱦᱩᱭᱮᱱ ᱛᱟᱯᱮᱭᱟ᱾ ᱱᱚᱰᱮ ᱟᱨᱦᱚᱸ ᱢᱤᱫᱴᱟᱝ, ᱡᱮ ᱵᱟᱝᱢᱟ ᱩᱲᱤᱥᱥᱟ ᱨᱮᱱ ᱥᱟᱱᱛᱟᱲ ᱫᱚ ᱡᱟᱦᱮᱨ ᱛᱷᱟᱱ, ᱢᱟᱹᱡᱷᱤ ᱛᱷᱟᱱ ᱨᱮ ᱦᱟᱹᱛᱤ ᱥᱟᱫᱚᱢ, ᱢᱟᱱᱣᱤ ᱢᱩᱨᱛᱤ ᱠᱚ ᱯᱩᱡᱟᱹ ᱟᱠᱚ ᱠᱟᱱᱟ᱾ ᱟᱪᱪᱷᱟ, ᱢᱟᱱᱣᱤ ᱢᱩᱨᱛᱤ ᱯᱩᱡᱟᱹ ᱫᱚ ᱩᱪᱤᱛ ᱵᱟᱝ ᱠᱟᱱᱟ᱾ ᱡᱟᱦᱟᱸ ᱠᱚᱨᱮ ᱡᱩᱫᱤ ᱦᱩᱭᱩᱜᱚᱜᱼᱟ, ᱚᱵᱚᱥᱥᱳᱭ ᱚᱱᱟ ᱫᱚ ᱯᱨᱚᱴᱮᱥᱴ ᱞᱟᱹᱠᱛᱤ ᱠᱟᱱᱟ ᱯᱨᱚᱛᱮᱠᱴᱤ ᱥᱟᱱᱛᱟᱲᱟᱜ ᱜᱮ᱾ ᱢᱮᱱᱠᱷᱟᱱ ᱡᱟᱦᱮᱨ ᱛᱷᱟᱱ ᱨᱮ ᱦᱟᱹᱛᱤ ᱥᱟᱫᱚᱢ ᱠᱚ ᱯᱩᱡᱟᱹ ᱟᱠᱚ ᱠᱟᱱᱟ᱾ ᱟᱵᱚ ᱫᱚ ᱯᱨᱚᱛᱮᱠᱴᱤ ᱦᱚᱲ ᱡᱟᱦᱟᱸ ᱨᱮᱜᱮ ᱡᱟᱦᱮᱨ ᱛᱷᱟᱱ ᱢᱮᱱᱟᱜ ᱛᱟᱵᱚᱱᱟ, ᱡᱟᱦᱮᱨ ᱛᱷᱟᱱ ᱨᱮ ᱦᱟᱹᱛᱤ ᱥᱟᱫᱚᱢ ᱫᱚᱵᱚᱱ ᱟᱹᱜᱩ ᱠᱚᱜᱮᱭᱟ, ᱫᱚᱦᱚ ᱠᱚᱜᱮᱭᱟᱵᱚᱱ᱾ ᱢᱮᱱᱠᱷᱟᱱ ᱦᱟᱹᱛᱤ ᱥᱟᱫᱚᱢ ᱠᱚ ᱯᱩᱡᱟᱹ ᱟᱠᱚ ᱠᱟᱱᱟ, ᱱᱚᱣᱟ ᱫᱚ ᱪᱮᱫ ᱞᱮᱠᱟᱨᱮ, ᱚᱠᱟ ᱞᱚᱡᱤᱠ ᱛᱮ ᱟᱯᱮ ᱯᱮ ᱥᱟᱵ ᱮᱫᱟ? ᱦᱟᱹᱛᱤ ᱥᱟᱫᱚᱢ ᱵᱚᱱ ᱟᱹᱜᱩ ᱠᱚᱣᱟ᱾ ᱠᱟᱛᱷᱟ ᱫᱚ ᱦᱩᱭᱩᱜ ᱠᱟᱱᱟ, ᱟᱵᱚ ᱫᱚ ᱯᱨᱚᱠᱨᱤᱛᱤ ᱨᱮᱱ ᱯᱩᱡᱟᱨᱤ ᱠᱟᱱᱟ ᱵᱚᱱ᱾ ᱱᱚᱣᱟ ᱯᱚᱨᱤᱵᱮᱥ ᱡᱟᱦᱟᱸ ᱠᱟᱱᱟ, ᱯᱨᱤᱛᱷᱤᱵᱤ ᱡᱟᱦᱟᱸ ᱠᱟᱱᱟ, ᱡᱟᱦᱟᱸ ᱥᱟᱪᱟᱨᱦᱮᱫ ᱠᱟᱱᱟ, ᱚᱱᱟ ᱵᱚᱱ ᱵᱚᱸᱜᱟ ᱵᱩᱨᱩᱣᱟᱜᱼᱟ᱾ ᱛᱚ ᱱᱚᱣᱟ ᱠᱷᱟᱹᱛᱤᱨ ᱛᱮ ᱦᱟᱹᱛᱤ ᱥᱟᱫᱚᱢ ᱵᱚᱱ ᱫᱚᱦᱚ ᱠᱚᱣᱟ ᱡᱮ ᱟᱵᱚ ᱡᱮ ᱢᱤᱫᱴᱟᱝ ᱴᱷᱟᱶ ᱨᱮ ᱵᱚᱸᱜᱟ ᱵᱩᱨᱩ ᱵᱚᱱ ᱛᱷᱟᱯᱚᱱᱮᱫ ᱠᱚᱣᱟ, ᱟᱵᱚᱨᱮᱱ ᱩᱱᱟᱹᱜ ᱫᱟᱲᱮᱭᱟᱱ ᱵᱚᱸᱜᱟ ᱵᱩᱨᱩ ᱡᱟᱦᱟᱸ ᱢᱟᱱ ᱛᱟᱦᱟᱸ ᱠᱚ ᱦᱤᱡᱩᱜᱼᱟ ᱠᱤ? ᱛᱚ ᱦᱟᱹᱛᱤ ᱥᱟᱫᱚᱢ ᱛᱮᱵᱚᱱ ᱢᱟᱱᱚᱛ ᱟᱹᱜᱩ ᱠᱚᱣᱟ, ᱚᱱᱟ ᱦᱚᱸ ᱦᱟᱥᱟ ᱨᱮᱱ ᱦᱟᱹᱛᱤ ᱥᱟᱫᱚᱢ ᱛᱮᱵᱚᱱ ᱢᱟᱱᱚᱛ ᱟᱹᱜᱩ ᱠᱚᱣᱟ᱾ ᱦᱟᱹᱛᱤ ᱥᱟᱫᱚᱢ ᱫᱚ ᱵᱚᱸᱜᱟ ᱵᱩᱨᱩ ᱫᱚ ᱵᱟᱝ ᱠᱟᱱᱟ ᱠᱚ᱾ ᱱᱚᱣᱟ ᱥᱟᱶᱛᱟ ᱨᱮᱱᱟᱜ ᱥᱤᱠᱷᱱᱟᱹᱛᱟᱱ ᱱᱚᱣᱟ ᱠᱚ ᱠᱟᱛᱷᱟ ᱟᱯᱮᱭᱟᱜ ᱵᱟᱰᱟᱭ ᱞᱟᱹᱠᱛᱤ ᱠᱟᱱ ᱛᱟᱯᱮᱭᱟ᱾ ᱵᱟᱯᱮ ᱵᱟᱰᱟᱭᱟ, ᱥᱮᱬᱟ ᱟᱯᱮ ᱠᱟᱹᱱᱟᱹᱧ᱾ ᱚᱠᱚᱭ ᱵᱟᱲᱟᱭ ᱛᱟᱦᱮᱸᱫ ᱡᱮ ᱟᱯᱮ ᱞᱮᱠᱟᱱ ᱵᱮᱲᱵᱟᱠ ᱦᱚᱲ ᱠᱚ ᱚᱱᱟ ᱠᱚ ᱥᱮᱬᱟᱣᱟᱹᱧ ᱞᱟᱜᱟᱜᱼᱟ? ᱵᱟᱠᱷᱟᱱ ᱤᱧᱟᱹᱜ ᱛᱚ ᱤᱪᱪᱷᱟᱹ ᱛᱟᱦᱮᱸ ᱠᱟᱱ ᱛᱤᱧᱟᱹ ᱴᱤᱪᱤᱝ ᱯᱨᱚᱯᱷᱮᱥᱚᱱ ᱨᱮ ᱥᱮᱱᱚᱜ ᱨᱮᱱᱟᱜ᱾ ᱪᱚᱞᱚ, ᱚᱱᱟ ᱦᱚᱸ ᱴᱷᱤᱠ ᱜᱮᱭᱟ, ᱟᱯᱮ ᱞᱮᱠᱟᱱ ᱦᱚᱲ ᱨᱮᱦᱚᱸ ᱥᱟᱹᱦᱤ, ᱥᱮᱬᱟᱣᱟᱯᱮ ᱛᱚ ᱠᱟᱹᱱᱟᱹᱧ, ᱥᱮᱬᱟᱭ ᱯᱮ᱾ ᱟᱯᱮ ᱵᱷᱟᱜᱮ ᱥᱴᱩᱰᱮᱱᱴ ᱯᱮ ᱛᱮᱭᱟᱨ ᱫᱟᱲᱮᱭᱟᱜᱼᱟ ᱤᱧ ᱨᱮᱱ᱾ ᱥᱟᱶᱛᱟ ᱵᱟᱵᱚᱫ ᱛᱮ ᱥᱮᱬᱟᱭ ᱯᱮ, ᱪᱤᱠᱤ ᱵᱟᱵᱚᱫ ᱛᱮ ᱥᱮᱬᱟᱭ ᱯᱮ᱾ ᱥᱮᱬᱟ ᱠᱟᱛᱮ ᱪᱤᱠᱤ ᱯᱨᱚᱴᱮᱥᱴ ᱯᱮ, ᱩᱱᱤᱧ ᱢᱮᱛᱟᱣᱟᱯᱮᱭᱟ᱾ ᱵᱟᱝ ᱵᱩᱡᱽ ᱠᱟᱛᱮ, ᱵᱟᱝ ᱵᱟᱰᱟᱭ ᱠᱟᱛᱮ ᱯᱨᱚᱴᱮᱥᱴ ᱨᱮᱱᱟᱜ ᱫᱚ ᱪᱮᱫ ᱠᱟᱱ ᱛᱟᱯᱮᱭᱟ ᱢᱟᱥᱮ ᱞᱟᱹᱭ ᱯᱮ? ᱱᱚᱣᱟ ᱫᱚ ᱠᱳᱱᱳ ᱠᱟᱹᱢᱤ ᱦᱩᱭᱮᱱ ᱛᱟᱯᱮᱭᱟ? ᱟᱹᱰᱤ ᱠᱤᱪᱷᱩ ᱠᱟᱛᱷᱟ ᱯᱮ ᱚᱞ ᱠᱟᱫᱟ ᱡᱮ ᱳᱰᱤᱥᱟ ᱨᱮᱱᱟᱜ ᱮᱱᱮᱡ ᱥᱮᱨᱮᱧ ᱟᱞᱟᱫᱟ ᱪᱮᱫᱟᱜ, ᱱᱚᱰᱮ ᱨᱮᱱᱟᱜ ᱮᱱᱮᱡ ᱥᱮᱨᱮᱧ ᱟᱞᱟᱫᱟ ᱪᱮᱫᱟᱜ? ᱮᱱᱮᱡ ᱥᱮᱨᱮᱧ ᱫᱚ ᱟᱞᱟᱫᱟ ᱦᱩᱭ ᱫᱟᱲᱮᱭᱟᱜᱼᱟ᱾ ᱢᱤᱫ ᱵᱤᱛᱟᱹ ᱪᱷᱟᱲᱟ ᱟᱢ, ᱢᱮᱱᱫᱚ ᱟᱢ ᱡᱩᱫᱤ ᱠᱩᱧ ᱮᱢ ᱞᱟᱭᱟ, ᱚᱱᱟ ᱚᱸᱰᱮᱱᱟᱜ ᱫᱟᱜ ᱨᱮᱱᱟᱜ ᱥᱮᱵᱮᱞ ᱵᱷᱮᱜᱟᱨᱚᱜᱼᱟ᱾ ᱱᱚᱣᱟ ᱢᱟ ᱟᱭᱢᱟ ᱴᱷᱟᱶ ᱨᱮ ᱴᱩᱰᱟᱹᱝ ᱴᱩᱰᱟᱹᱝ ᱛᱮ ᱦᱚᱲ ᱦᱚᱯᱚᱱ ᱠᱚ ᱦᱟᱱᱛᱮ ᱱᱟᱛᱮ ᱵᱚᱱ ᱥᱮᱱ ᱟᱠᱟᱱᱟ᱾ ᱛᱚ ᱱᱚᱣᱟ ᱛᱚ ᱵᱚᱫᱚᱞᱚᱜ ᱜᱮᱭᱟ, ᱯᱟᱹᱨᱥᱤ ᱦᱚᱸ ᱵᱚᱫᱚᱞᱚᱜᱼᱟ, ᱮᱱᱮᱡ ᱥᱮᱨᱮᱧ ᱦᱚᱸ ᱠᱟᱹᱴᱤᱡ ᱵᱚᱫᱚᱞᱚᱜᱼᱟ, ᱢᱮᱱᱠᱷᱟᱱ ᱟᱵᱚᱣᱟᱜ ᱡᱟᱦᱟᱸ ᱟᱹᱭᱠᱟᱹᱣ ᱠᱟᱱ ᱛᱟᱵᱚᱱᱟ, ᱡᱟᱦᱟᱸ ᱯᱟᱹᱛᱭᱟᱹᱣ ᱠᱟᱱ ᱛᱟᱵᱚᱱᱟ, ᱱᱚᱣᱟ ᱠᱚ ᱡᱚᱛᱚ ᱢᱤᱫ ᱜᱮ ᱛᱟᱵᱚᱱᱟ᱾ ᱡᱟᱦᱟᱸ ᱵᱚᱸᱜᱟ ᱵᱩᱨᱩ ᱠᱟᱱ ᱛᱟᱵᱚᱱᱟ, ᱱᱚᱣᱟ ᱠᱚ ᱡᱚᱛᱚ ᱢᱤᱫ ᱜᱮ ᱛᱟᱵᱚᱱᱟ᱾ ᱛᱚ ᱱᱚᱣᱟ ᱠᱚ ᱵᱩᱡᱽ ᱞᱟᱜᱟᱜᱼᱟ ᱥᱮ᱾ ᱢᱮᱱᱫᱟᱯᱮ ᱡᱮ ᱡᱟᱦᱟᱸ ᱚᱠᱛᱚ ᱦᱩᱞ ᱦᱩᱭᱩᱜᱚᱜ ᱠᱟᱱ ᱛᱟᱦᱮᱸᱫ, ᱩᱱ ᱥᱚᱢᱚᱭ ᱢᱟᱨᱥᱟᱞ ᱞᱚ ᱡᱟᱹᱨᱤᱭᱮᱱᱟ, ᱟᱨ ᱳᱰᱤᱥᱟ ᱨᱮᱫᱚ ᱠᱚ ᱥᱚᱨᱦᱟᱭᱮᱱᱟ᱾ ᱟᱯᱮ ᱴᱷᱮᱱ ᱢᱟᱨᱥᱟᱞ ᱞᱚ ᱡᱟᱹᱨᱤᱭᱮᱱᱟ ᱡᱟᱦᱟᱸ ᱠᱷᱟᱹᱛᱤᱨ ᱛᱮ ᱚᱸᱰᱮ ᱵᱟᱠᱚ ᱥᱚᱨᱦᱟᱭ ᱫᱟᱲᱮᱭᱟᱫᱟ, ᱢᱮᱱᱠᱷᱟᱱ ᱮᱴᱟᱜ ᱨᱮᱫᱚ ᱠᱚ ᱥᱚᱨᱦᱟᱭᱮᱱᱟ᱾ ᱩᱱ ᱥᱚᱢᱚᱭ ᱛᱚ ᱟᱨ ᱱᱤᱝᱠᱟᱹᱱᱟᱜ ᱤᱱᱴᱟᱨᱱᱮᱴ ᱫᱚ ᱵᱟᱝ ᱛᱟᱦᱮᱸ ᱠᱟᱱᱟ ᱡᱮ ᱯᱷᱚᱴ ᱠᱚᱨᱮ ᱯᱟᱥᱱᱟᱣ ᱜᱚᱫ ᱮᱱᱟ ᱚᱸᱰᱮ ᱢᱟᱨᱥᱟᱞ ᱞᱚ ᱡᱟᱹᱨᱤ ᱥᱟᱶ ᱥᱟᱶᱛᱮ᱾ ᱢᱮᱱᱠᱷᱟᱱ ᱦᱮᱸ, ᱛᱟᱭᱚᱢ ᱫᱟᱨᱟᱢ ᱚᱱᱟ ᱦᱚᱸ ᱥᱮᱨᱮᱧ ᱨᱮ ᱡᱟᱹᱨᱤ ᱞᱮᱱ ᱛᱟᱦᱮᱸᱫ, ᱥᱮᱨᱮᱧ ᱛᱮ ᱟᱸᱡᱚᱢᱚᱜ ᱛᱟᱦᱮᱸᱫ ᱟᱵᱚ ᱚᱸᱰᱮᱱᱟᱜ ᱱᱟᱜᱟᱢ᱾ ᱡᱮ ᱥᱮᱨᱮᱧ ᱨᱮ ᱯᱷᱩᱞᱮ ᱟᱹᱠᱤᱱ ᱥᱮᱨᱮᱧ ᱡᱚᱱᱚᱜᱼᱟ ᱡᱮ, "ᱮ ᱯᱷᱩᱞ ᱫᱮᱞᱟ ᱯᱷᱩᱞ, ᱨᱮᱞ ᱜᱟᱹᱰᱤ ᱨᱮ ᱫᱮᱡᱚᱜ ᱯᱷᱩᱞ, ᱨᱮᱞ ᱜᱟᱹᱰᱤ ᱨᱮ ᱫᱮᱡᱚᱜ ᱯᱷᱩᱞ, ᱫᱩᱢᱠᱟᱹ ᱡᱮᱞᱟ ᱧᱮᱞ᱾" ᱢᱮᱱᱠᱷᱟᱱ ᱚᱸᱰᱮ ᱥᱮᱨᱮᱧ ᱨᱮ ᱵᱟᱲᱟᱭ ᱧᱟᱢᱚᱜᱚᱜᱼᱟ, ᱱᱮᱠᱥᱴ ᱡᱟᱦᱟᱸ ᱛᱷᱚᱠ ᱠᱟᱱᱟ, ᱡᱮ "ᱨᱮᱞ ᱜᱟᱹᱰᱤ ᱨᱮ ᱵᱟᱹᱧ ᱫᱮᱡᱚᱜ, ᱫᱩᱢᱠᱟᱹ ᱡᱮᱞᱟ ᱵᱟᱹᱧ ᱧᱮᱞᱟ, ᱫᱩᱢᱠᱟᱹ ᱡᱮᱞᱟ ᱦᱚᱲ ᱫᱚᱨᱮ ᱦᱟᱞᱮ ᱰᱟᱞᱮ᱾" ᱡᱮ ᱢᱟᱨᱥᱟᱞ ᱞᱚ ᱞᱟᱹᱜᱩ ᱠᱷᱟᱹᱛᱤᱨ ᱚᱸᱰᱮᱱ ᱦᱚᱲ ᱛᱤᱱᱟᱹᱜ ᱠᱚ ᱦᱟᱞᱮ ᱰᱟᱞᱮ ᱞᱮᱱᱟ, ᱱᱚᱣᱟ ᱫᱚ ᱥᱮᱨᱮᱧ ᱛᱟᱞᱟᱨᱮ ᱜᱟᱜ ᱜᱟᱵᱟᱱ ᱠᱟᱛᱮ ᱢᱮᱱᱟᱜ ᱟᱠᱟᱫᱟ᱾ ᱚᱸᱰᱮᱱ ᱦᱚᱲ ᱯᱨᱚᱛᱤ, ᱚᱸᱰᱮᱱ ᱡᱟᱦᱟᱸᱭ ᱦᱚᱲ ᱠᱚ ᱢᱮᱱᱟᱜ ᱠᱚᱣᱟ, ᱚᱸᱰᱮᱱ ᱦᱚᱲ ᱯᱨᱚᱛᱤ ᱪᱟᱹᱲᱤᱭᱟᱹ ᱠᱳᱬ ᱨᱮᱱ ᱥᱟᱱᱛᱟᱲᱟᱜ ᱛᱤᱦᱤᱧ ᱦᱚᱸ ᱡᱤᱣᱤ ᱡᱚᱞᱚᱜ ᱛᱟᱠᱚᱣᱟ᱾ ᱢᱮᱱᱠᱷᱟᱱ ᱟᱯᱮ ᱪᱤᱠᱟᱹ ᱞᱮᱠᱟᱨᱮ ᱩᱱᱟᱹᱜ ᱯᱮ ᱵᱮᱲᱵᱟᱠ ᱠᱟᱱᱟ, ᱚᱠᱚᱭᱮ ᱵᱟᱲᱟᱭ? ᱪᱤᱠᱟᱹ ᱞᱮᱠᱟᱨᱮ ᱚᱠᱚᱭᱮ ᱢᱤᱥᱜᱟᱭᱤᱰ ᱟᱠᱟᱫ ᱯᱮᱭᱟ, ᱚᱠᱚᱭᱮ ᱵᱟᱰᱟᱭ? ᱪᱤᱠᱟᱹ ᱞᱮᱠᱟᱨᱮ ᱱᱚᱝᱠᱟ ᱪᱤᱠᱤ ᱯᱮ ᱯᱨᱚᱴᱮᱥᱴ ᱮᱫᱟ? ᱪᱤᱠᱤ ᱯᱨᱚᱴᱮᱥᱴ ᱠᱟᱛᱮ ᱯᱮ ᱢᱮᱱᱫᱟ ᱡᱮ ᱥᱟᱱᱛᱟᱲᱟᱜ ᱟᱹᱨᱤᱪᱟᱹᱞᱤ ᱵᱚᱱ ᱵᱟᱧᱪᱟᱣᱟ᱾ ᱪᱮᱫ ᱟᱯᱮ ᱫᱮᱵᱽᱱᱟᱜᱚᱨᱤ ᱛᱮᱯᱮ ᱵᱟᱧᱪᱟᱣᱟ? ᱫᱮᱵᱽᱱᱟᱜᱚᱨᱤ ᱫᱚ ᱟᱯᱮ ᱠᱷᱟᱹᱛᱤᱨ ᱵᱟᱧᱪᱟᱣ ᱢᱮᱱᱟᱜᱼᱟ? ᱦᱚᱭᱛᱳ ᱢᱚᱱᱮ ᱦᱩᱭᱩᱜ ᱠᱟᱱᱟ ᱡᱮ ᱫᱮᱵᱽᱱᱟᱜᱚᱨᱤ ᱟᱯᱮ ᱯᱮ ᱵᱟᱧᱪᱟᱣ ᱫᱚᱦᱚ ᱟᱠᱟᱫᱟ, ᱢᱮᱱᱠᱷᱟᱱ ᱫᱮᱵᱽᱱᱟᱜᱚᱨᱤ ᱟᱢ ᱫᱚ ᱵᱟᱭ ᱵᱟᱧᱪᱟᱣ ᱫᱚᱦᱚ ᱟᱠᱟᱫ ᱢᱮᱭᱟ, ᱥᱮ ᱟᱢ ᱦᱚᱸ ᱫᱮᱵᱽᱱᱟᱜᱚᱨᱤ ᱫᱚ ᱵᱟᱢ ᱵᱟᱧᱪᱟᱣ ᱫᱚᱦᱚ ᱟᱠᱟᱫᱮᱭᱟ᱾ ᱟᱨ ᱫᱮᱵᱽᱱᱟᱜᱚᱨᱤ ᱛᱮᱫᱚ ᱟᱢ ᱵᱟᱢ ᱞᱟᱦᱟ ᱫᱟᱲᱮᱭᱟᱜᱼᱟ᱾ ᱛᱤᱦᱤᱧ ᱟᱯᱮ ᱯᱮ ᱯᱨᱚᱴᱮᱥᱴ ᱨᱮᱦᱚᱸ ᱜᱟᱯᱟ ᱦᱤᱞᱳᱜ ᱚᱞ ᱪᱤᱠᱤ ᱛᱮᱜᱮ ᱪᱮᱫᱚᱜ ᱞᱟᱜᱟᱣ ᱯᱮᱭᱟ, ᱥᱮ ᱚᱞ ᱪᱤᱠᱤ ᱛᱮᱜᱮ ᱥᱟᱱᱛᱟᱲᱤ ᱥᱟᱶᱦᱮᱫ ᱦᱟᱨᱟ ᱵᱩᱨᱩᱜᱼᱟ᱾ ᱟᱯᱮ ᱵᱟᱹᱭᱨᱤ ᱟᱞᱚ ᱯᱮ ᱛᱮᱭᱟᱨᱚᱜ ᱛᱟᱵᱚᱱᱟ᱾ ᱠᱟᱛᱷᱟ ᱦᱩᱭᱩᱜ ᱠᱟᱱᱟ ᱱᱚᱣᱟ, ᱛᱤᱦᱤᱧ ᱟᱯᱮ ᱪᱮᱫ ᱯᱮ ᱢᱮᱱᱫᱟ? ᱚᱞ ᱪᱤᱠᱤ ᱛᱮ ᱪᱮᱫ ᱦᱩᱭᱩᱜᱚᱜ ᱠᱟᱱᱟ, ᱪᱮᱫ ᱵᱟᱝ ᱦᱩᱭᱩᱜᱚᱜ ᱠᱟᱱᱟ? ᱳᱰᱤᱥᱟ ᱨᱮᱱ ᱯᱚᱧᱪᱩ ᱴᱩᱰᱩᱣᱟᱜ ᱧᱩᱛᱩᱢ ᱯᱮ ᱟᱸᱡᱚᱢ ᱟᱠᱟᱫᱟ? ᱜᱳᱞᱰ ᱢᱮᱰᱮᱞ ᱮ ᱦᱟᱢᱮᱴ ᱟᱠᱟᱫᱟ᱾ ᱚᱱᱟ ᱦᱚᱸ ᱢᱟᱱᱚᱛᱤᱭᱟᱹ ᱫᱨᱚᱯᱚᱫᱤ ᱢᱩᱨᱢᱩ, ᱡᱟᱦᱟᱸᱭ ᱫᱚ ᱨᱟᱥᱴᱨᱚᱯᱚᱛᱤ ᱠᱟᱱᱟᱭ, ᱩᱱᱤᱭᱟᱜ ᱛᱤ ᱠᱷᱚᱱ᱾ ᱪᱮᱫᱟᱜ ᱵᱟᱲᱟᱭᱟᱯᱮ? ᱥᱟᱱᱛᱟᱲᱤ ᱛᱮ ᱥᱚᱨᱮᱥ ᱚᱨᱡᱚᱭ ᱧᱟᱢ ᱟᱠᱟᱫ ᱛᱮ, ᱚᱱᱟ ᱠᱷᱟᱹᱛᱤᱨ᱾ ᱛᱚ ᱟᱵᱚᱨᱮᱱ ᱛᱤᱱᱟᱹᱜ ᱜᱟᱱ ᱯᱟᱹᱴᱷᱩᱣᱟᱹ ᱱᱤᱝᱠᱟᱹ ᱠᱚ ᱞᱟᱦᱟ ᱦᱤᱡᱩᱜᱼᱟ ᱵᱟᱲᱟᱭᱟᱯᱮ? ᱟᱯᱱᱟᱨᱟᱜ ᱟᱭᱳ ᱟᱲᱟᱝ ᱛᱮ ᱯᱟᱲᱦᱟᱣ ᱨᱮᱱᱟᱜ᱾ ᱯᱨᱚᱛᱷᱚᱢ ᱠᱟᱛᱷᱟ ᱦᱩᱭᱩᱜ ᱠᱟᱱᱟ, ᱠᱟᱹᱠᱤ ᱟᱲᱟᱝ ᱛᱮᱵᱚᱱ ᱯᱟᱲᱦᱟᱜ ᱠᱷᱟᱹᱛᱤᱨ ᱛᱮ ᱟᱹᱰᱤ ᱠᱤᱪᱷᱩ ᱦᱚᱭᱛᱳ ᱵᱩᱡᱽ ᱨᱮ ᱠᱟᱹᱴᱤᱡ ᱚᱠᱛᱚ ᱞᱟᱜᱟᱣ ᱵᱚᱱᱟ, ᱢᱮᱱᱠᱷᱟᱱ ᱟᱯᱱᱟᱨᱟᱜ ᱟᱭᱳ ᱟᱲᱟᱝ ᱛᱮ ᱯᱟᱲᱦᱟᱣ ᱞᱮᱱᱠᱷᱟᱱ ᱟᱹᱰᱤ ᱞᱚᱜᱚᱱ ᱥᱟᱺᱦᱤᱡ ᱵᱚᱱ ᱥᱟᱵ ᱫᱟᱲᱮᱭᱟᱜᱼᱟ᱾ ᱛᱤᱦᱤᱧ ᱵᱤᱥᱥᱟᱭᱚᱱ ᱨᱮᱱᱟᱜ ᱡᱩᱜᱽ ᱨᱮ ᱦᱩᱭ ᱫᱟᱲᱮᱭᱟᱜᱼᱟ ᱟᱯᱮ ᱠᱟᱹᱴᱤᱡ ᱰᱷᱮᱨ ᱯᱮ ᱥᱤᱠᱠᱷᱤᱛᱚ ᱟᱠᱟᱱ ᱛᱟᱵᱚᱱᱟ, ᱰᱷᱮᱨ ᱯᱮ ᱵᱟᱲᱟᱭ ᱟᱠᱟᱫ ᱛᱟᱵᱚᱱᱟ, ᱪᱮᱫ ᱟᱠᱟᱫᱟ ᱯᱮ, ᱛᱟ ᱵᱚᱞᱮ ᱟᱯᱱᱟᱨᱟᱜ ᱵᱷᱟᱥᱟᱢ ᱦᱤᱨᱠᱟᱹ ᱦᱚᱴᱚᱣᱟᱜᱼᱟ, ᱟᱯᱱᱟᱨᱟᱜ ᱵᱷᱟᱥᱟ ᱦᱟᱨᱟ ᱵᱩᱨᱩᱜᱼᱟ ᱡᱟᱦᱟᱸ ᱦᱚᱨᱛᱮ, ᱚᱱᱟᱢ ᱦᱤᱨᱠᱟᱹᱣᱟᱜᱼᱟ, ᱪᱤᱠᱤᱢ ᱦᱤᱨᱠᱟᱹᱣᱟᱜᱼᱟ, ᱪᱤᱠᱟᱹ ᱞᱮᱠᱟᱨᱮ ᱦᱩᱭᱩᱜᱚᱜᱼᱟ? ᱪᱤᱠᱤ ᱵᱤᱨᱳᱫᱷ ᱨᱮᱱᱟᱜ ᱮᱠᱪᱩᱭᱮᱞᱤ ᱠᱟᱨᱚᱱ ᱛᱚ ᱩᱫᱩᱜ ᱞᱟᱜᱟᱣ ᱯᱮᱭᱟ᱾ ᱵᱩᱜᱽᱲᱤ ᱞᱤᱯᱤ ᱠᱮ ᱵᱤᱨᱳᱫᱷ ᱢᱮ ᱫᱷᱟᱨᱱᱟ ᱯᱨᱚᱫᱚᱨᱥᱚᱱ᱾ ᱵᱩᱜᱽᱲᱤ ᱞᱤᱯᱤ ᱫᱚ ᱪᱮᱫ ᱠᱟᱱᱟ? ᱳᱰᱤᱥᱟ ᱨᱮ ᱠᱤ ᱟᱨ ᱵᱩᱜᱽᱲᱤ ᱫᱤᱥᱚᱢ ᱢᱮᱱᱟᱜᱼᱟ? ᱵᱩᱜᱽᱲᱤ ᱫᱤᱥᱚᱢ, ᱵᱩᱜᱽᱲᱤ ᱫᱚ ᱢᱤᱫᱴᱟᱝ ᱫᱤᱥᱚᱢ ᱠᱟᱱᱟ᱾ ᱵᱩᱜᱽᱲᱤ ᱫᱤᱥᱚᱢ, ᱢᱟᱱ ᱫᱤᱥᱚᱢ, ᱫᱷᱟᱲ ᱫᱤᱥᱚᱢ, ᱵᱷᱚᱸᱡᱽ ᱫᱤᱥᱚᱢ, ᱪᱷᱚᱣᱟᱱᱤ, ᱵᱟᱨᱚᱣᱟᱱᱤ, ᱥᱟᱱᱛᱟᱲ ᱦᱚᱯᱚᱱᱟᱜ ᱥᱮᱫᱟᱭ ᱢᱮᱯ ᱦᱟᱹᱴᱤᱧ ᱛᱟᱦᱮᱸ ᱠᱟᱱᱟ ᱱᱚᱣᱟ ᱫᱚ᱾ ᱟᱨ ᱢᱮᱯ ᱦᱟᱹᱴᱤᱧ ᱞᱮᱠᱟᱛᱮ ᱱᱚᱣᱟ ᱫᱚ ᱫᱤᱥᱚᱢ ᱠᱚ ᱦᱟᱹᱴᱤᱧ ᱟᱠᱟᱫ ᱛᱟᱦᱮᱸᱫ᱾ ᱟᱨ ᱚᱱᱟ ᱞᱮᱠᱟᱨᱮ ᱵᱩᱜᱽᱲᱤ ᱢᱤᱫᱴᱟᱝ ᱫᱤᱥᱚᱢ ᱠᱟᱱᱟ, ᱢᱮᱱᱠᱷᱟᱱ ᱳᱰᱤᱥᱟ ᱨᱮᱫᱚ ᱵᱟᱹᱱᱩᱜᱼᱟ᱾ ᱵᱩᱜᱽᱲᱤ ᱵᱩᱜᱽᱲᱤ ᱟᱯᱮ, ᱵᱩᱜᱽᱲᱤ ᱢᱟᱱᱮ ᱟᱯᱮ ᱜᱮ ᱵᱟᱯᱮ ᱵᱟᱲᱟᱭᱟ ᱪᱮᱫ ᱠᱟᱱᱟ ᱵᱟᱝ ᱠᱟᱱᱟ᱾ ᱴᱟᱴᱠᱟᱭ ᱜᱮᱯᱮ ᱦᱩᱠᱟᱹ ᱤᱫᱤᱭᱮᱫᱟ, ᱴᱟᱴᱠᱟᱭ ᱜᱮᱯᱮ ᱯᱨᱚᱴᱮᱥᱴ ᱮᱫᱟ, ᱪᱮᱫ ᱞᱟᱵᱷ ᱦᱩᱭᱩᱜ ᱠᱟᱱ ᱛᱟᱯᱮᱭᱟ? ᱚᱠᱚ ᱵᱟᱲᱟᱭ᱾ ᱱᱚᱰᱮ ᱯᱮ ᱚᱞ ᱫᱟ ᱡᱮ देवनागरी लिपि अपनाना है और ऑल चिकी भगाना है। देवनागरी लिपि अपनाना है और ऑल चिकी भगाना है। ᱚᱠᱟ ᱞᱮᱠᱟᱱ ᱠᱟᱛᱷᱟ? ᱚᱞ ᱪᱤᱠᱤ ᱞᱟᱜᱟ ᱠᱟᱛᱮ ᱟᱢ ᱪᱮᱫ ᱮᱢ ᱧᱟᱢᱟ? ᱢᱮᱱᱠᱷᱟᱱ ᱚᱞ ᱪᱤᱠᱤᱢ ᱮᱠᱥᱮᱯᱴ ᱞᱮᱠᱷᱟᱱ ᱥᱮ ᱥᱟᱱᱛᱟᱲᱤ ᱯᱟᱹᱨᱥᱤ ᱫᱚ ᱚᱞ ᱪᱤᱠᱤ ᱛᱮᱜᱮ ᱦᱟᱨᱟ ᱵᱩᱨᱩᱜᱼᱟ᱾ ᱱᱚᱰᱮ ᱢᱤᱫᱴᱟᱝ ᱦᱩᱰᱤᱧ ᱢᱟᱪᱷᱟ ᱱᱟᱜᱟᱢᱤᱧ ᱞᱟᱹᱭ ᱟᱯᱮ ᱠᱟᱱᱟ᱾ ᱢᱤᱫ ᱥᱚᱢᱚᱭ ᱥᱟᱱᱛᱟᱲᱤ ᱯᱟᱹᱨᱥᱤ ᱨᱮᱱᱟᱜ ᱡᱚᱠᱷᱚᱱ ᱛᱩᱞᱟᱹᱡᱚᱠᱷᱟ ᱮᱦᱚᱵ ᱞᱮᱱᱟ, ᱚᱞ ᱛᱚᱞ ᱮᱦᱚᱵ ᱞᱮᱱᱟ, ᱢᱤᱥᱚᱱᱟᱨᱤ ᱥᱟᱦᱮᱵ ᱠᱚᱠᱚ ᱦᱮᱡ ᱞᱮᱱᱟ ᱥᱮ, ᱩᱱᱠᱩ ᱵᱟᱝᱞᱟ ᱛᱮᱦᱚᱸ ᱠᱚ ᱪᱟᱨᱪᱟᱣ ᱟᱠᱟᱫᱟ, ᱫᱮᱵᱽᱱᱟᱜᱚᱨᱤ ᱛᱮᱦᱚᱸ ᱠᱚ ᱪᱟᱨᱪᱟᱣ ᱟᱠᱟᱫᱟ᱾ ᱢᱮᱱᱠᱷᱟᱱ ᱚᱠᱟᱴᱟᱜ ᱛᱮᱦᱚᱸ ᱵᱟᱝ ᱥᱩᱫ ᱚᱞᱚᱜ ᱠᱟᱱᱛᱮ, ᱟᱯᱮᱭᱟᱜ ᱠᱟᱛᱷᱟ ᱨᱮ ᱥᱩᱫ ᱟᱨ ᱚᱥᱩᱫ ᱵᱟᱯᱮ ᱢᱮᱱᱫᱟ, ᱵᱟᱝ ᱚᱞᱚᱜ ᱠᱟᱱ ᱠᱷᱟᱹᱛᱤᱨ ᱛᱮ ᱩᱱᱠᱩ ᱨᱳᱢᱟᱱ ᱥᱠᱨᱤᱯᱴ ᱨᱮᱱᱟᱜ ᱢᱤᱫᱴᱟᱝ ᱵᱚᱱᱫᱮᱡ ᱞᱮᱫᱟ ᱠᱚ, L.O. Skrefsrud ᱛᱮᱭᱟᱨ ᱞᱮᱫᱟ ᱨᱳᱢᱟᱱ ᱥᱠᱨᱤᱯᱴ᱾ ᱟᱨ ᱟᱯᱮ ᱫᱮᱵᱽᱱᱟᱜᱚᱨᱤ ᱨᱮᱜᱮ ᱱᱤᱛ ᱦᱚᱸ ᱮᱰᱷᱮ ᱠᱟᱛᱮᱫ ᱢᱮᱱᱟᱜ ᱯᱮᱭᱟ, ᱟᱴᱚᱠ ᱠᱟᱛᱮᱫ ᱢᱮᱱᱟᱜ ᱯᱮᱭᱟ᱾ ᱱᱚᱰᱮ ᱟᱯᱮᱭᱟᱜ ᱡᱟᱦᱟᱸ ᱛᱤᱱᱟᱹᱜ ᱩᱲᱤᱥᱥᱟ ᱨᱮᱱ ᱦᱚᱲ ᱪᱮᱛᱟᱱ ᱨᱮ ᱨᱟᱹᱜᱤ ᱟᱹᱲᱤᱥ ᱢᱮᱱᱟᱜ ᱛᱟᱯᱮᱭᱟ ᱥᱮ, ᱚᱱᱟ ᱯᱚᱭᱮᱱᱴ ᱠᱚᱭ ᱥᱟᱵ ᱨᱟᱠᱟᱵ ᱮᱫᱟ, ᱟᱯᱮᱭᱟᱜ ᱚᱱᱟ ᱯᱚᱭᱮᱱᱴ ᱠᱚᱜᱮᱭ ᱜᱚᱴᱟᱭᱮᱫᱟ ᱡᱮ ᱟᱯᱮ ᱫᱚ ᱚᱞᱪᱤᱠᱤ ᱫᱚ ᱵᱟᱯᱮ ᱵᱤᱨᱳᱫᱷ ᱮᱫᱟ, ᱩᱲᱤᱥᱥᱟ ᱨᱮᱱ ᱦᱚᱲ ᱯᱮ ᱵᱤᱨᱳᱫᱷᱮᱫ ᱠᱚᱣᱟ᱾ ᱛᱟᱨ ᱢᱟᱱᱮ ᱚᱞᱪᱤᱠᱤ ᱡᱩᱫᱤ ᱥᱟᱱᱛᱟᱞ ᱯᱟᱨᱜᱟᱱᱟ ᱨᱮᱱ ᱢᱤᱫ ᱦᱚᱲᱮ ᱟᱵᱤᱥᱠᱟᱨ ᱠᱮᱭᱟ, ᱮᱸᱰᱮᱠᱷᱟᱱ ᱯᱮ ᱮᱠᱥᱮᱯᱴ ᱠᱮᱭᱟ, ᱛᱟᱭ ᱛᱚ? ᱚᱱᱟ ᱜᱮᱛᱚ ᱠᱟᱛᱷᱟ ᱯᱮ ᱢᱮᱱ ᱟᱠᱟᱫᱟ᱾ ᱚᱞᱪᱤᱠᱤ ᱯᱩᱨᱟᱹ ᱥᱟᱱᱛᱟᱲᱤ ᱨᱚᱲ ᱞᱟᱹᱜᱤᱫ ᱟᱵᱤᱥᱠᱟᱨ ᱟᱠᱟᱱᱟ, ᱵᱮᱱᱟᱣ ᱟᱠᱟᱱᱟ, ᱛᱮᱭᱟᱨ ᱟᱠᱟᱱᱟ᱾ ᱥᱩᱫᱷᱩ ᱩᱲᱤᱥᱥᱟ ᱨᱮᱱ ᱦᱚᱲ ᱡᱟᱦᱟᱸ ᱠᱚ ᱨᱚᱲ ᱮᱫᱟ ᱚᱱᱟ ᱞᱮᱠᱟ ᱫᱚ ᱵᱟᱝᱟ, ᱥᱮ ᱵᱮᱝᱜᱚᱞ ᱨᱮᱱ ᱦᱚᱲ ᱡᱟᱦᱟᱸ ᱞᱮᱠᱟ ᱠᱚ ᱨᱚᱲ ᱮᱫᱟ ᱚᱱᱟ ᱞᱮᱠᱟ ᱫᱚ ᱵᱟᱝᱟ᱾ ᱜᱚᱴᱟ ᱨᱮᱱ ᱥᱟᱱᱛᱟᱲ ᱡᱟᱦᱟᱸ ᱞᱮᱠᱟ ᱵᱚᱱ ᱨᱚᱲ ᱮᱫᱟ, ᱥᱟᱱᱛᱟᱲᱤ ᱛᱮᱵᱚᱱ ᱨᱚᱲ ᱮᱫᱟ, ᱚᱱᱟ ᱞᱮᱠᱟ ᱠᱟᱛᱮᱫ ᱵᱮᱱᱟᱣ ᱟᱠᱟᱱᱟ᱾ ᱤᱱᱴᱩᱠᱩᱱ ᱵᱤᱵᱮᱠ ᱵᱳᱫᱷ ᱫᱚᱦᱚᱭ ᱞᱟᱹᱠᱛᱤ ᱠᱟᱱ ᱛᱟᱯᱮᱭᱟ᱾ ᱟᱨ ᱟᱯᱮ ᱚᱠᱚᱭ ᱢᱤᱥᱜᱟᱭᱤᱰ ᱟᱠᱟᱫ ᱯᱮᱭᱟ ᱵᱟᱹᱧ ᱵᱟᱲᱟᱭᱟ᱾ ᱡᱟᱦᱟᱸᱭ ᱯᱟᱹᱴᱷᱩᱣᱟᱹ ᱠᱚ ᱛᱤᱦᱤᱧ ᱯᱮ ᱞᱟᱦᱟ ᱦᱮᱡ ᱟᱠᱟᱱᱟ, ᱟᱯᱮ ᱯᱟᱹᱴᱷᱩᱣᱟᱹ ᱠᱚᱫᱚ ᱜᱮᱯᱮ ᱦᱩᱭᱩᱜᱚᱜ ᱠᱟᱱᱟ ᱟᱜᱟᱢ ᱫᱤᱱ ᱨᱮᱱ ᱱᱟᱜᱚᱨᱤᱠ ᱠᱟᱱᱟ ᱯᱮ᱾ ᱟᱜᱟᱢ ᱫᱤᱱ ᱟᱯᱮ ᱜᱮ ᱥᱟᱶᱛᱟ ᱰᱷᱚᱸᱜᱟ ᱯᱮ ᱞᱟᱦᱟ ᱤᱫᱤᱭᱟ᱾ ᱟᱯᱮ ᱠᱚ ᱢᱤᱥᱜᱟᱭᱤᱰ ᱮᱫ ᱯᱮᱭᱟ, ᱟᱯᱮ ᱨᱮᱱ ᱡᱟᱦᱟᱸᱭ ᱟᱹᱜᱩᱣᱟᱹᱱ ᱠᱚ ᱱᱚᱣᱟ ᱠᱚ ᱵᱩᱡᱷᱟᱹᱣ ᱟᱠᱟᱫ ᱯᱮᱭᱟ ᱥᱮ, ᱩᱱᱠᱩ ᱴᱷᱮᱱ ᱠᱩᱠᱞᱤ ᱫᱚᱦᱚᱭ ᱯᱮ ᱡᱮ ᱟᱠᱚ ᱠᱤ ᱚᱞᱪᱤᱠᱤ ᱠᱚ ᱵᱟᱰᱟᱭᱟ? ᱚᱞᱪᱤᱠᱤ ᱡᱩᱫᱤ ᱠᱚ ᱵᱟᱰᱟᱭᱟ, ᱟᱯᱮ ᱞᱟᱦᱟ ᱠᱚ ᱪᱮᱫ ᱟᱯᱮ ᱢᱟ, ᱟᱨ ᱵᱟᱝᱠᱷᱟᱱ ᱟᱠᱚ ᱞᱟᱦᱟ ᱠᱚ ᱪᱮᱫ ᱢᱟ᱾ ᱯᱨᱚᱯᱟᱨ ᱚᱞᱪᱤᱠᱤ ᱵᱟᱰᱟᱭ ᱠᱟᱛᱮ ᱛᱟᱨᱯᱚᱨᱮ ᱯᱨᱚᱴᱮᱥᱴ ᱨᱮᱠᱚ ᱟᱬᱜᱚᱱ ᱢᱟ᱾ ᱵᱟᱠᱷᱟᱱ ᱮᱠᱟᱞ ᱟᱞᱚᱯᱮ ᱪᱟᱞᱟᱜᱼᱟ, ᱱᱩᱠᱩᱣᱟᱜ ᱮᱠᱫᱚᱢ ᱠᱟᱛᱷᱟ ᱛᱮ ᱟᱞᱚᱯᱮ ᱪᱟᱞᱟᱜᱼᱟ᱾ ᱵᱟᱠᱷᱟᱱ ᱡᱟᱦᱟᱸ ᱢᱟᱱ ᱛᱟᱦᱟᱸ ᱦᱚᱲ ᱦᱚᱯᱚᱱ ᱥᱟᱞᱟᱜ ᱠᱚ ᱠᱷᱟᱹᱯᱟᱹᱨᱤ ᱦᱚᱪᱚ ᱯᱮᱭᱟ, ᱛᱟᱯᱟᱢ ᱦᱚᱪᱚ ᱯᱮᱭᱟ ᱠᱚ᱾ ᱟᱨ ᱱᱩᱠᱩᱣᱟᱜ ᱩᱫᱽᱫᱮᱥᱥᱚ ᱜᱮ ᱦᱩᱭᱩᱜ ᱠᱟᱱᱟ ᱱᱚᱣᱟ ᱦᱚᱲ ᱦᱚᱲ ᱛᱟᱞᱟᱨᱮ ᱵᱷᱮᱯᱮᱜᱮᱫ ᱛᱮᱭᱟᱨ ᱠᱟᱜ, ᱨᱟᱯᱟᱪᱟᱜ ᱥᱤᱨᱡᱟᱹᱣ ᱠᱟᱜ᱾ ᱱᱩᱠᱩ ᱠᱚ ᱦᱩᱭᱩᱜ ᱠᱟᱱᱟ ᱢᱟᱨᱟᱝ ᱯᱚᱞᱤᱴᱤᱥᱤᱭᱟᱱ᱾ ᱟᱨ ᱱᱩᱠᱩ ᱯᱚᱞᱤᱴᱤᱥᱤᱭᱟᱱᱟᱜ ᱩᱫᱽᱫᱮᱥᱥᱚ ᱡᱟᱦᱟᱸ ᱠᱟᱱ ᱛᱟᱠᱚᱣᱟ, ᱡᱚᱥ ᱡᱟᱦᱟᱸ ᱠᱟᱱ ᱛᱟᱠᱚᱣᱟ, ᱡᱮ ᱦᱚᱲ ᱛᱟᱞᱟᱨᱮ ᱡᱩᱫᱤᱭᱳ ᱢᱤᱫᱴᱟᱝ ᱡᱩᱢᱤᱫ ᱛᱮᱭᱟᱨᱚᱜ ᱠᱟᱱᱟ, ᱚᱱᱟ ᱡᱩᱢᱤᱫ ᱵᱷᱟᱸᱜᱚᱲ ᱠᱟᱜ ᱦᱩᱭᱩᱜᱚᱜᱼᱟ᱾ ᱡᱩᱢᱤᱫ ᱟᱹᱰᱤ ᱞᱮᱠᱟ ᱠᱟᱛᱮ ᱛᱮᱭᱟᱨ ᱫᱟᱲᱮᱭᱟᱜᱼᱟ᱾ ᱱᱚᱰᱮ ᱪᱤᱠᱤ ᱟᱛᱮᱫ ᱦᱚᱸ, ᱪᱤᱠᱤ ᱫᱟᱨᱟᱭ ᱛᱮᱦᱚᱸ ᱡᱩᱢᱤᱫ ᱛᱮᱭᱟᱨ ᱫᱟᱲᱮᱭᱟᱜᱼᱟ᱾ ᱟᱨ ᱚᱱᱮ ᱚᱱᱟ ᱡᱩᱢᱤᱫ ᱵᱷᱟᱸᱜᱚᱲ ᱠᱟᱜ ᱨᱮ ᱱᱩᱠᱩᱣᱟᱜ ᱱᱚᱣᱟ ᱠᱟᱹᱢᱤ ᱦᱚᱨᱟ ᱠᱟᱱ ᱛᱟᱠᱚᱣᱟ᱾ ᱛᱚ ᱟᱯᱮ ᱦᱚᱸ ᱱᱚᱣᱟ ᱵᱩᱡᱽ ᱛᱟᱵᱚᱱ ᱯᱮ ᱟᱨ ᱛᱟᱨᱯᱚᱨᱮ ᱠᱟᱹᱢᱤ ᱦᱚᱨᱟ ᱯᱮ ᱞᱟᱦᱟᱭ ᱛᱟᱵᱚᱱᱟ᱾ ᱟᱨ ᱱᱚᱣᱟ ᱵᱷᱤᱰᱤᱭᱳ ᱟᱯᱮ ᱵᱷᱟᱜᱮ ᱯᱮ ᱵᱩᱡᱮᱫ ᱠᱷᱟᱱ ᱚᱵᱚᱥᱥᱳᱭ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱟᱯᱮᱭᱟᱜ ᱫᱩᱞᱟᱹᱲ ᱟᱹᱰᱤ ᱜᱮ ᱞᱟᱹᱠᱛᱤ ᱠᱟᱱᱟ᱾ ᱟᱨ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱮᱨᱯᱚᱨᱮ ᱡᱚᱠᱷᱚᱱ ᱜᱮ ᱵᱷᱤᱰᱤᱭᱳᱧ ᱟᱹᱜᱩᱭᱟ, ᱡᱚᱛᱚ ᱠᱷᱚᱱ ᱞᱟᱦᱟᱛᱮ ᱚᱱᱟ ᱵᱷᱤᱰᱤᱭᱳ ᱦᱚᱸ ᱟᱯᱮ ᱯᱮ ᱧᱟᱢᱟ᱾ ᱟᱨ ᱟᱯᱮᱭᱟᱜ ᱜᱚᱲᱚ ᱥᱚᱯᱚᱦᱚᱫ ᱛᱮ ᱮᱠᱟᱞ ᱞᱟᱹᱠᱛᱤ ᱠᱟᱱ ᱜᱮᱭᱟ᱾ ᱢᱟ ᱮᱱᱠᱷᱟᱱ ᱡᱚᱛᱚ ᱦᱚᱲ ᱱᱟᱯᱟᱭ ᱛᱟᱦᱮᱱ ᱛᱟᱵᱚᱱ ᱯᱮ ᱟᱨ ᱩᱭᱦᱟᱹᱨ ᱵᱷᱟᱵᱽᱱᱟᱭ ᱛᱟᱵᱚᱱ ᱯᱮ᱾ ᱫᱟᱨᱟᱭ ᱠᱟᱱ ᱵᱷᱤᱰᱤᱭᱳ ᱨᱤᱧ ᱦᱤᱡᱩᱜᱼᱟ ᱦᱟᱸᱜ, ᱟᱨᱚ ᱱᱚᱝᱠᱟ ᱜᱮᱵᱚᱱ ᱧᱟᱯᱟᱢᱟ᱾